ᱡᱚᱦᱟᱨ ᱜᱮ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱟᱸᱡᱚᱢᱮᱫ ᱛᱟᱵᱚᱱᱟ᱾ ᱟᱥᱟᱢ ᱠᱷᱚᱱᱟᱜ ᱟᱵᱚ ᱵᱚᱱ ᱵᱟᱲᱟᱭᱟ ᱢᱤᱫᱴᱮᱱ ᱫᱩᱠ ᱠᱷᱚᱵᱚᱨ ᱥᱮᱴᱮᱨ ᱟᱠᱟᱱᱟ, ᱚᱱᱟ ᱫᱚ ᱠᱤᱪᱷᱩ ᱫᱤᱱ ᱢᱟᱲᱟᱝ ᱠᱷᱚᱱ ᱜᱮ᱾ ᱟᱨ ᱚᱸᱰᱮᱱ ᱠᱚ ᱟᱵᱚ ᱟᱹᱫᱤᱵᱟᱹᱥᱤ ᱥᱟᱱᱛᱟᱲ ᱦᱚᱲ ᱠᱚ ᱵᱟᱨ ᱵᱟᱨ ᱠᱚ ᱱᱟᱦᱟᱪᱟᱨ ᱦᱚᱪᱚᱜᱼᱟ᱾ ᱟᱨ ᱚᱸᱰᱮ ᱠᱚ ᱫᱟᱞ ᱦᱚᱪᱚ ᱟᱠᱟᱱᱟ, ᱞᱟᱜᱟ ᱦᱚᱪᱚ ᱟᱠᱟᱱᱟ, ᱟᱭᱢᱟ ᱵᱟᱨ ᱜᱚᱡ ᱦᱚᱪᱚ ᱟᱠᱟᱱᱟ ᱠᱚ, ᱱᱚᱝᱠᱟᱱᱟᱜ ᱠᱷᱚᱵᱚᱨ ᱟᱵᱚ ᱵᱚᱱ ᱧᱟᱢ ᱟᱠᱟᱫᱟ᱾ ᱢᱮᱱᱠᱷᱟᱱ ᱱᱤᱭᱟᱹ ᱵᱟᱨ ᱡᱟᱦᱟᱸ ᱜᱷᱚᱴᱚᱱᱟ ᱜᱷᱚᱴᱟᱣ ᱮᱱᱟ ᱦᱟᱸᱜ, 19 ᱛᱟᱹᱨᱤᱠᱷ ᱠᱷᱚᱱᱟᱜ ᱮᱦᱚᱵ ᱟᱠᱟᱱᱟ, ᱡᱟᱱᱩᱣᱟᱨᱤ ᱪᱟᱸᱫᱳ ᱨᱮᱱᱟᱜ 19 ᱛᱟᱹᱨᱤᱠᱷ ᱠᱷᱚᱱᱟᱜ, 19 ᱛᱟᱹᱨᱤᱠᱷ, 20 ᱛᱟᱹᱨᱤᱠᱷ, ᱡᱟᱦᱟᱸ ᱜᱷᱚᱴᱚᱱᱟ ᱜᱷᱚᱴᱟᱣ ᱟᱠᱟᱱᱟ, ᱚᱱᱟ ᱵᱟᱠᱷᱨᱟ ᱛᱮᱜᱮ ᱢᱤᱫ ᱜᱚᱢᱠᱮ ᱧᱟᱢ ᱦᱩᱭ ᱟᱠᱟᱱᱟ ᱟᱥᱟᱢ ᱠᱷᱚᱱᱟᱜ᱾ ᱩᱱᱤᱭᱟᱜ ᱩᱯᱨᱩᱢ ᱵᱚᱱ ᱠᱩᱞᱤᱭᱮᱭᱟ ᱟᱨ ᱩᱱᱤ ᱥᱟᱶᱛᱮ ᱵᱚᱱ ᱨᱚᱯᱚᱲᱟ᱾ ᱜᱚᱢᱠᱮ, ᱡᱚᱦᱟᱨ ᱜᱮ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ᱾ ᱦᱮᱸ, ᱡᱚᱦᱟᱨ ᱜᱮ᱾ ᱜᱚᱢᱠᱮ, ᱧᱩᱛᱩᱢ? ᱦᱮᱸ, ᱡᱚᱦᱟᱨ ᱜᱮ ᱜᱚᱢᱠᱮ, ᱟᱭᱢᱟ ᱥᱟᱨᱦᱟᱣ᱾ ᱟᱨ ᱟᱹᱞᱤᱧᱟᱜ ᱧᱩᱛᱩᱢ ᱫᱚ ᱦᱟᱸᱜ ᱦᱩᱭᱩᱜ ᱠᱟᱱᱟ ᱢᱟᱨᱥᱮᱞ ᱴᱩᱰᱩ, ᱟᱥᱟᱢ ᱯᱚᱱᱚᱛ ᱨᱮᱭᱟᱜ ᱠᱚᱠᱲᱟᱡᱷᱟᱲ ᱡᱮᱞᱟ ᱨᱮᱱᱟᱜ ᱱᱚᱣᱟ ᱞᱩᱢᱥᱩᱝ ᱠᱷᱚᱱᱟᱜ ᱦᱟᱸᱜ ᱟᱹᱞᱤᱧ ᱫᱚᱞᱤᱧ ᱨᱚᱲᱮᱫᱼᱟ᱾ ᱟᱨ ᱛᱚᱵᱮ ᱪᱮᱫ ᱠᱚ ᱤᱫᱤ ᱠᱟᱛᱮ ᱦᱟᱸᱜ ᱵᱟᱝ ᱵᱮᱱ ᱯᱷᱳᱱ ᱟᱠᱟᱫ? ᱜᱚᱢᱠᱮ, ᱟᱹᱰᱤ ᱫᱩᱠ ᱠᱷᱚᱵᱚᱨ ᱟᱞᱮ ᱞᱮ ᱥᱳᱥᱟᱞ ᱢᱤᱰᱤᱭᱟ ᱛᱟᱞᱟᱛᱮ ᱟᱭᱢᱟ ᱡᱟᱭᱜᱟ ᱨᱮᱜᱮ ᱯᱟᱥᱱᱟᱣ ᱟᱠᱟᱱᱟ᱾ ᱟᱥᱟᱢ ᱯᱚᱱᱚᱛ ᱨᱮᱱᱟᱜ ᱡᱟᱦᱟᱸ ᱜᱷᱚᱴᱚᱱ ᱜᱷᱚᱴᱟᱣ ᱟᱠᱟᱱ ᱫᱚ, ᱦᱮᱸ, ᱟᱫᱚ ᱚᱱᱟ ᱵᱟᱠᱷᱨᱟ ᱛᱮ ᱠᱷᱟᱴᱚ ᱢᱟᱪᱷᱟ ᱡᱩᱫᱤ ᱪᱮᱫ ᱠᱚ ᱨᱮ ᱪᱮᱠᱟᱭᱮᱱ ᱛᱮ ᱱᱩᱱ ᱢᱟᱨᱟᱝ ᱢᱤᱫᱴᱮᱱ ᱜᱷᱚᱴᱚᱱᱟ ᱜᱷᱚᱴᱟᱣ ᱮᱱᱟ ᱡᱮ ᱟᱵᱚ ᱟᱹᱫᱤᱵᱟᱹᱥᱤ ᱠᱚ ᱥᱮ ᱥᱟᱱᱛᱟᱲ ᱦᱚᱲ ᱠᱚ ᱚᱸᱰᱮ ᱠᱚ ᱱᱚᱝᱠᱟ ᱠᱚ ᱱᱟᱦᱟᱪᱟᱨ ᱦᱚᱪᱚᱭᱮᱱᱟ, ᱫᱚ ᱠᱮᱢᱯ ᱨᱮ ᱢᱮᱱᱟᱜ ᱠᱚᱣᱟ᱾ ᱯᱳᱭᱞᱳ ᱮᱦᱚᱵ ᱠᱷᱚᱱᱟᱜ ᱠᱟᱹᱴᱤᱡ ᱵᱮᱱ ᱞᱟᱹᱭ ᱞᱮᱠᱷᱟᱱ᱾ ᱡᱟᱹᱨᱩᱲ ᱜᱮ, ᱡᱟᱹᱨᱩᱲ ᱜᱮ᱾ ᱟᱹᱞᱤᱧ ᱫᱚ ᱱᱟᱦᱟᱜ ᱱᱚᱣᱟ ᱡᱟᱦᱟᱸ ᱫᱚ ᱦᱟᱸᱜ ᱠᱚᱠᱲᱟᱡᱷᱟᱲ ᱡᱮᱞᱟ ᱨᱮᱱᱟᱜ ᱟᱹᱞᱤᱧ ᱫᱚ ᱯᱷᱤᱞᱰ ᱨᱤᱯᱳᱨᱴᱟᱨ ᱠᱟᱱᱟᱞᱤᱧ ᱱᱟᱦᱟᱜ᱾ ᱡᱟᱦᱟᱸ ᱞᱤᱧ ᱞᱟᱹᱭ ᱠᱮᱜᱼᱟ, ᱟᱹᱞᱤᱧᱟᱜ ᱧᱩᱛᱩᱢ ᱫᱚ ᱢᱟᱨᱥᱮᱞ ᱴᱩᱰᱩ᱾ ᱛᱚ ᱥᱟᱹᱨᱤᱜᱮ ᱱᱚᱰᱮ ᱧᱮᱞᱚᱜᱚᱜ ᱠᱟᱱᱟ 19 ᱛᱟᱹᱨᱤᱠᱷ, ᱚᱠᱟ ᱫᱚ 19 ᱛᱟᱹᱨᱤᱠᱷ ᱢᱮᱱ ᱞᱮᱠᱷᱟᱱ ᱵᱚᱱ 14 ᱛᱟᱹᱨᱤᱠᱷ, ᱚᱠᱟ ᱫᱚ ᱱᱚᱛᱮ ᱟᱥᱟᱢ ᱨᱮᱫᱚ ᱥᱚᱨᱦᱟᱭ ᱵᱚᱸᱜᱟ ᱠᱚ ᱩᱢᱩᱜ ᱛᱟᱦᱮᱸᱫ, ᱟᱨ ᱚᱱᱟ ᱨᱮᱱᱟᱜ ᱜᱮ 19 ᱛᱟᱹᱨᱤᱠᱷ ᱫᱚ ᱢᱮᱛᱟᱜ ᱢᱮ ᱥᱟᱠᱨᱟᱛ ᱵᱚᱸᱜᱟ ᱛᱟᱦᱮᱸ ᱞᱮᱱᱟ ᱱᱟᱦᱟᱜ᱾ ᱛᱚ ᱱᱚᱝᱠᱟᱭᱮᱱᱟ ᱜᱷᱚᱴᱚᱱᱟ, ᱟᱹᱭᱩᱵ ᱵᱮᱲᱟ ᱠᱟᱨᱤᱵ 6ᱴᱟ ᱜᱟᱱ ᱠᱷᱚᱱᱟᱜ ᱠᱟᱱᱟ ᱱᱚᱣᱟ ᱦᱟᱸᱜ ᱜᱷᱚᱴᱚᱱᱟ ᱡᱟᱦᱟᱸ ᱜᱷᱚᱴᱟᱣ ᱠᱟᱱᱟ ᱦᱟᱸᱜ᱾ ᱱᱚᱛᱮ ᱢᱟ 6ᱴᱟ ᱢᱟ ᱱᱟᱦᱟᱜ ᱧᱩᱦᱩᱢᱚᱜ ᱠᱟᱱᱟ᱾ ᱧᱩᱦᱩᱢᱚᱜ ᱚᱠᱛᱮ ᱨᱮᱜᱮ ᱢᱤᱫ ᱵᱩᱫᱷᱟᱹᱱ ᱢᱟᱨᱰᱤ, ᱵᱩᱫᱷᱟᱹᱱ ᱦᱟᱸᱥᱫᱟ, ᱵᱩᱫᱷᱟᱹᱱ ᱦᱟᱸᱥᱫᱟ ᱨᱮᱱ ᱱᱟᱦᱟᱜ ᱢᱤᱫ ᱥᱤᱭᱳᱜ ᱰᱟᱝᱨᱟ, ᱢᱮᱛᱟᱜ ᱢᱮ ᱫᱚ ᱥᱤᱭᱳᱜ ᱰᱟᱝᱨᱟ ᱦᱟᱸᱜ ᱱᱟᱦᱟᱜ ᱮ ᱟᱫ ᱟᱠᱟᱱ ᱛᱟᱦᱮᱸ ᱠᱟᱱᱟ, ᱟᱫ ᱟᱠᱟᱱ ᱛᱟᱦᱮᱸ ᱠᱟᱱᱟ ᱠᱤᱱ᱾ ᱟᱫᱚ ᱤᱧ ᱢᱟ ᱥᱟᱠᱨᱟᱛ ᱵᱚᱸᱜᱟ ᱛᱟᱦᱮᱸ ᱞᱮᱱᱟ, ᱦᱚᱲ ᱠᱚᱫᱚ ᱠᱚ ᱡᱟᱣᱨᱟ ᱟᱠᱟᱱ ᱛᱟᱦᱮᱸ ᱠᱟᱱᱟ ᱜᱳᱣᱨᱤ ᱱᱚᱜᱚᱨ ᱨᱮᱱᱟᱜ ᱯᱩᱨᱩᱵ ᱱᱟᱠᱷᱟ ᱵᱟᱲᱜᱮ ᱠᱚᱨᱮ ᱜᱮ ᱱᱟᱦᱟᱜ᱾ ᱛᱚ ᱚᱸᱰᱮ ᱠᱚ ᱢᱤᱫ ᱵᱚᱡᱷᱟ ᱠᱚ ᱛᱩᱧᱮᱫ ᱠᱟᱱ ᱛᱟᱦᱮᱸ ᱠᱟᱱᱟ᱾ ᱟᱨ ᱚᱱᱠᱟᱱᱟᱜ ᱡᱟᱨᱣᱟ, ᱢᱮᱛᱟᱜ ᱢᱮ, ᱥᱟᱠᱨᱟᱛ ᱵᱚᱸᱜᱟ ᱨᱮᱱᱟᱜ ᱢᱩᱪᱟᱹᱫ ᱵᱚᱸᱜᱟ ᱠᱟᱱᱟ, ᱚᱱᱟ ᱠᱚ ᱡᱟᱨᱣᱟ ᱟᱠᱟᱱ ᱛᱟᱦᱮᱸ ᱠᱟᱱᱟ᱾ ᱤᱱ ᱚᱠᱛᱮ ᱨᱮᱱᱟᱜ ᱚᱱᱮ ᱚᱱᱠᱟᱱᱟᱜ ᱠᱷᱚᱵᱚᱨ᱾ ᱛᱟᱦᱚᱞᱮ ᱫᱚ ᱵᱩᱫᱷᱟᱹᱱ ᱫᱚ ᱰᱟᱝᱨᱟᱭ ᱥᱮᱸᱫᱽᱨᱟᱭᱮᱫ ᱠᱚ ᱠᱟᱱᱟ ᱟᱹᱭᱩᱵ ᱵᱮᱲᱟ ᱛᱚᱞ ᱠᱚ ᱞᱟᱹᱜᱤᱫ, ᱛᱚ ᱰᱟᱝᱨᱟ ᱵᱟᱭ ᱧᱟᱢᱮᱫ ᱠᱚ ᱠᱟᱱᱟ᱾ ᱛᱚ ᱰᱟᱝᱨᱟ ᱵᱟᱭ ᱧᱟᱢᱮᱫ ᱠᱚ ᱠᱟᱱᱛᱮ ᱟᱹᱰᱤ ᱩᱥᱟᱹᱨᱟ ᱜᱮ ᱠᱷᱚᱵᱚᱨᱮ ᱯᱟᱥᱱᱟᱣ ᱠᱮᱫᱟ᱾ ᱟᱨ ᱞᱟᱦᱟ ᱠᱷᱚᱱ ᱜᱮ ᱱᱟᱦᱟᱜ ᱚᱱᱟ ᱠᱚᱨᱮ ᱰᱟᱝᱨᱟ ᱫᱚᱠᱚ ᱠᱩᱢᱵᱽᱲᱩᱜ ᱠᱟᱱ ᱛᱟᱦᱮᱸ ᱠᱟᱱᱟ, ᱱᱚᱣᱟ ᱠᱟᱹᱨᱤᱜᱟᱸᱣ, ᱫᱟᱹᱠᱷᱤᱱ ᱠᱟᱹᱨᱤᱜᱟᱸᱣ, ᱜᱳᱣᱨᱤᱱᱚᱜᱚᱨ, ᱟᱨ ᱚᱸᱰᱮ ᱦᱟᱸᱜ ᱵᱩᱥᱟᱹᱱ ᱜᱟᱸᱣ, ᱚᱱᱟ ᱠᱚᱨᱮ ᱦᱟᱸᱜ ᱟᱹᱰᱤ ᱜᱟᱱ ᱰᱟᱝᱨᱟ ᱠᱚ ᱠᱩᱢᱵᱽᱲᱩ ᱠᱟᱱᱟ ᱞᱟᱦᱟ ᱠᱚ ᱫᱤᱱ ᱨᱮ᱾ ᱛᱚᱵᱮ ᱩᱱᱤ ᱫᱚ ᱩᱱ ᱚᱠᱛᱚ ᱨᱮᱜᱮ ᱚᱱᱟ ᱠᱷᱚᱵᱚᱨᱮ ᱯᱟᱥᱱᱟᱣ ᱠᱮᱫᱟ, ᱵᱟᱝᱢᱟ ᱱᱚᱝᱠᱟ ᱱᱚᱝᱠᱟ ᱤᱧ ᱫᱚ ᱤᱧᱨᱮᱱ ᱥᱤᱭᱳᱜ ᱰᱟᱝᱨᱟ ᱵᱟᱹᱧ ᱧᱟᱢᱮᱫ ᱠᱤᱱᱟ ᱱᱟᱦᱟᱜ᱾ ᱛᱚ ᱠᱷᱟᱱ ᱜᱮ ᱩᱱᱠᱩ ᱫᱚ ᱚᱸᱰᱮ ᱠᱚ ᱡᱟᱣᱨᱟ ᱟᱠᱟᱱ ᱛᱟᱦᱮᱱ ᱠᱷᱟᱱ ᱦᱚᱲ ᱫᱚᱠᱚ ᱟᱞᱟᱨᱴ ᱮᱱᱟ, ᱥᱟᱹᱨᱤᱜᱮ ᱱᱚᱝᱠᱟᱛᱮ ᱮᱱᱟᱱ ᱜᱮ ᱛᱷᱚᱲᱟ ᱞᱟᱦᱟ ᱧᱚᱜ ᱜᱮ ᱵᱚᱞᱮᱨᱳ ᱜᱟᱹᱰᱤ ᱡᱟᱦᱟᱸ ᱦᱟᱸᱜ ᱵᱚᱞᱮᱨᱳ ᱫᱚ ᱵᱟᱝ ᱱᱟᱦᱟᱜ, ᱥᱠᱚᱨᱯᱤᱭᱳ ᱜᱟᱹᱰᱤ ᱦᱟᱸᱜ ᱱᱚᱝᱠᱟ ᱛᱮᱜᱮ ᱦᱟᱸᱜ ᱯᱟᱨᱚᱢ ᱟᱠᱟᱱᱟ᱾ ᱟᱫᱚ ᱱᱚᱝᱠᱟ ᱠᱚ ᱞᱟᱹᱭ ᱵᱟᱲᱟᱣᱟᱱ ᱠᱷᱟᱱ ᱫᱚ ᱥᱟᱹᱨᱤᱱᱟᱜ ᱜᱮ ᱜᱷᱚᱴᱚᱱᱟ ᱫᱚ ᱦᱟᱸᱜ ᱚᱸᱰᱮ ᱠᱷᱚᱱ ᱜᱮ ᱮᱦᱚᱵᱚᱜ ᱠᱟᱱᱟ᱾ ᱛᱚᱵᱮ ᱥᱠᱚᱨᱯᱤᱭᱳ ᱜᱟᱹᱰᱤ ᱯᱟᱨᱚᱢ ᱟᱠᱟᱱ ᱛᱟᱦᱮᱱ ᱠᱷᱟᱱ ᱩᱱᱠᱩ ᱫᱚᱠᱚ ᱟᱞᱟᱨᱴ ᱱᱟᱠᱚ, ᱦᱚᱲ ᱠᱚ ᱯᱟᱥᱱᱟᱣ ᱱᱟᱠᱚ, ᱱᱚᱣᱟ ᱜᱟᱹᱰᱤ ᱨᱮᱜᱮ ᱯᱟᱥᱮᱡ ᱫᱚ ᱦᱟᱸᱜ ᱱᱩᱠᱩ ᱠᱩᱢᱵᱽᱲᱩ ᱠᱟᱱᱟ ᱠᱚ ᱥᱮ ᱪᱮᱫ᱾ ᱛᱚ ᱢᱤᱫ ᱜᱷᱟᱹᱲᱤ ᱠᱷᱟᱱ ᱜᱮᱠᱚ ᱧᱮᱞ ᱠᱮᱫᱟ ᱚᱱᱟ ᱥᱠᱚᱨᱯᱤᱭᱳ ᱜᱟᱹᱰᱤ ᱫᱚ ᱨᱩᱣᱟᱹᱲᱚᱜ ᱠᱟᱱᱟ ᱱᱚᱣᱟ ᱦᱟᱸᱜ ᱵᱚᱰᱚ ᱵᱚᱭᱦᱟ ᱠᱚ ᱴᱚᱞᱟ ᱥᱮᱫ ᱠᱷᱚᱱ᱾ ᱛᱚ ᱚᱱᱟ ᱫᱚ ᱦᱟᱸᱜ ᱦᱩᱭᱩᱜ ᱠᱟᱱᱟ ᱱᱚᱣᱟ 27 ᱱᱚᱝ ᱱᱮᱥᱱᱮᱞ ᱦᱟᱭᱣᱮ ᱥᱩᱨ ᱨᱮ ᱢᱮᱱᱟᱜ ᱚᱠᱟ ᱫᱚ ᱦᱟᱸᱜ ᱫᱚᱠᱠᱷᱤᱱ ᱠᱟᱹᱨᱤᱜᱟᱸᱣ ᱯᱚᱪᱷᱤᱢ ᱟᱨ ᱜᱳᱣᱨᱤᱱᱚᱜᱚᱨ ᱯᱩᱨᱩᱵ, ᱱᱚᱣᱟ ᱦᱟᱸᱜ ᱢᱟᱱᱥᱤᱝ ᱨᱳᱰ, ᱱᱚᱣᱟ ᱠᱟᱹᱨᱤᱜᱟᱸᱣ ᱴᱩ ᱟᱣᱰᱟᱝ ᱵᱟᱡᱟᱨ ᱚᱠᱟ ᱫᱚ ᱦᱟᱸᱜ ᱠᱚ ᱵᱮᱱᱟᱣᱮᱫ ᱠᱟᱱᱟ ᱱᱚᱣᱟ ᱢᱟᱱᱥᱤᱝ ᱨᱳᱰ ᱛᱮ᱾ ᱛᱚ ᱚᱸᱰᱮ ᱜᱮ ᱚᱱᱟ ᱥᱩᱨ ᱨᱮᱜᱮ ᱱᱩᱠᱩ ᱚᱠᱚᱭ ᱫᱚ ᱦᱟᱸᱜ ᱠᱚ ᱥᱟᱠᱨᱟᱛ ᱵᱚᱸᱜᱟ ᱦᱟᱸᱜ ᱠᱚ ᱵᱚᱸᱜᱟᱜ ᱠᱟᱱ ᱛᱟᱦᱮᱱᱟ, ᱱᱩᱠᱩ ᱦᱚᱲ ᱫᱚ ᱦᱟᱸᱜ ᱠᱚ ᱧᱮᱞ ᱠᱮᱫᱟ ᱟᱨ ᱟᱹᱰᱤ ᱩᱥᱟᱹᱨᱟ ᱜᱮᱠᱚ ᱯᱷᱳᱱ ᱢᱤᱞᱟᱹᱣ ᱱᱟ ᱡᱮ ᱱᱚᱣᱟ ᱜᱟᱹᱰᱤ ᱫᱚ ᱛᱤᱸᱜᱩ ᱡᱚᱲᱟ ᱟᱨ ᱢᱤᱫ ᱵᱟᱨ ᱪᱟ ᱵᱤᱱ ᱡᱚᱲᱟ ᱡᱮ ᱥᱟᱹᱨᱤ ᱠᱟᱱᱟ ᱥᱮ ᱱᱟᱥᱮ ᱠᱟᱱᱟ, ᱱᱚᱣᱟ ᱜᱟᱹᱰᱤ ᱨᱮ ᱪᱮᱫ ᱞᱮᱠᱟᱱᱟᱜ ᱚᱱᱠᱟᱱᱟᱜ ᱤᱭᱟᱹ ᱠᱚ ᱢᱮᱱᱟᱜᱼᱟ᱾ ᱛᱚᱵᱮ ᱚᱸᱰᱮ ᱜᱮ ᱟᱪᱠᱟ ᱠᱤᱱ ᱫᱟᱹᱲ ᱤᱫᱤ ᱜᱚᱫ ᱠᱮᱫᱟ ᱚᱱᱟ ᱜᱟᱹᱰᱤ ᱧᱮᱞᱛᱮ, ᱢᱚᱦᱮᱥ ᱢᱩᱨᱢᱩ ᱟᱨ ᱥᱩᱱᱤᱞ ᱢᱩᱨᱢᱩ᱾ ᱛᱚ ᱱᱩᱠᱤᱱ ᱫᱚ ᱱᱚᱣᱟ ᱜᱟᱹᱰᱤ ᱛᱤᱸᱜᱩᱭ ᱞᱟᱹᱜᱤᱫ ᱞᱟᱦᱟ ᱨᱮᱠᱤᱱ ᱛᱤᱸᱜᱩᱭᱮᱱᱟ᱾ 150, 100 ᱠᱤᱞᱳᱢᱤᱴᱟᱨ ᱜᱟᱱ ᱞᱟᱦᱟ ᱨᱮᱜᱮ ᱚᱱᱟ ᱜᱟᱹᱰᱤ ᱫᱚ, ᱚᱱᱟ ᱥᱠᱳᱴᱟ ᱫᱚ ᱥᱠᱚᱨᱯᱤᱭᱳ ᱛᱟᱦᱮᱸ ᱞᱮᱱᱟ, ᱚᱱᱟ ᱜᱟᱹᱰᱤ ᱨᱮᱫᱚ ᱯᱩᱱ ᱦᱚᱲ ᱵᱚᱰᱚ ᱵᱚᱭᱦᱟ ᱠᱚᱠᱚ ᱛᱟᱦᱮᱸ ᱞᱮᱱᱟ᱾ ᱛᱚᱵᱮ ᱚᱱᱟ ᱜᱟᱹᱰᱤ ᱫᱚ 100, 150 ᱠᱤᱞᱳᱢᱤᱴᱟᱨ ᱞᱟᱦᱟ ᱨᱮᱜᱮ ᱛᱤᱸᱜᱩᱭᱮᱱᱟ᱾ ᱥᱤᱜᱽᱱᱮᱞ ᱫᱟ ᱠᱤᱱ, ᱩᱱᱠᱤᱱ ᱢᱚᱦᱮᱥ ᱢᱩᱨᱢᱩ ᱟᱨ ᱥᱩᱱᱤᱞ ᱢᱩᱨᱢᱩ, ᱩᱱᱠᱤᱱ ᱠᱤᱱ ᱥᱤᱜᱽᱱᱮᱞ ᱫᱟ, ᱦᱮᱸ, ᱛᱤᱸᱜᱩᱭᱮᱱᱟ᱾ ᱢᱤᱫ ᱜᱷᱟᱹᱲᱤ ᱛᱤᱸᱜᱩᱭᱮᱱ ᱜᱮ ᱚᱱᱟ ᱜᱟᱹᱰᱤ ᱨᱮᱱᱟᱜ ᱞᱟᱭᱤᱴ ᱫᱚ ᱰᱟᱹᱬᱤᱡ ᱮᱱᱟ ᱱᱟᱦᱟᱜ᱾ ᱟᱹᱲᱤᱡ ᱮᱱ ᱛᱟᱭᱚᱢ ᱠᱷᱟᱱ ᱜᱮ ᱪᱮᱫ ᱪᱤᱠᱟᱹᱭᱮᱱᱟ, ᱟᱹᱰᱤ ᱦᱟᱭ ᱥᱯᱤᱰ ᱛᱮ ᱟᱹᱜᱩ ᱠᱟᱛᱮ ᱱᱩᱠᱤᱱ ᱵᱟᱨ ᱦᱚᱲ ᱫᱚ ᱴᱷᱚᱠᱚᱨ ᱠᱮᱫ ᱠᱤᱱᱟ ᱠᱚ᱾ ᱴᱷᱚᱠᱚᱨ ᱠᱟᱛᱮ ᱚᱱᱟ ᱜᱟᱹᱰᱤ ᱫᱚ ᱪᱮᱫ ᱞᱮᱠᱟ ᱵᱟᱭ ᱥᱟᱢᱵᱲᱟᱣ ᱞᱮᱫᱟ, ᱚᱱᱟ ᱢᱟᱥᱮᱱ ᱜᱨᱮᱵᱮᱞ ᱠᱚ ᱜᱤᱰᱤ ᱠᱟᱜᱼᱟ, ᱚᱱᱟ ᱨᱮᱜᱮ ᱡᱟᱦᱟᱸ ᱞᱮᱡᱮᱫ ᱮᱱᱟ ᱚᱱᱟ ᱜᱟᱹᱰᱤ ᱫᱚ᱾ ᱛᱟᱨ ᱯᱤᱥᱚᱛ ᱚᱱᱟ ᱜᱟᱹᱰᱤ ᱫᱚ ᱢᱤᱫ ᱱᱟᱠᱷᱟ ᱠᱚᱪᱮᱭᱮᱱᱟ᱾ ᱠᱚᱪᱮᱭᱮᱱ ᱠᱷᱟᱱ ᱪᱟᱞᱟᱜ ᱚᱵᱚᱥᱛᱷᱟ ᱨᱮ ᱵᱟᱝ ᱠᱷᱟᱱ ᱩᱱᱤ ᱰᱨᱟᱭᱵᱷᱟᱨ ᱫᱚ ᱪᱮᱫ ᱪᱤᱠᱟ ᱠᱮᱫᱟ, ᱮᱠᱫᱚᱢ ᱧᱤᱨ ᱩᱰᱩᱝ ᱠᱟᱛᱮ ᱟᱹᱰᱤ ᱟᱠᱵᱟᱠ ᱜᱮ ᱫᱟᱹᱲ ᱠᱮᱫᱟ᱾ ᱫᱟᱹᱲ ᱮ ᱜᱚᱴᱟᱣᱮᱫ ᱠᱟᱱ ᱛᱟᱦᱮᱱᱟ, ᱤᱱᱟᱹᱜ ᱠᱷᱟᱡ ᱜᱮ ᱚᱸᱰᱮᱱ ᱜᱮ ᱦᱚᱲ ᱠᱚ ᱛᱟᱦᱮᱸ ᱞᱮᱱ, ᱩᱱᱠᱩ ᱠᱚᱠᱚ ᱠᱟᱹᱣᱢᱟᱹᱣ ᱠᱮᱫᱟ, "ᱢᱟ ᱥᱟᱵ ᱠᱤᱱ ᱯᱮ, ᱥᱟᱵ ᱠᱤᱱ ᱯᱮ" ᱢᱮᱱ ᱠᱟᱛᱮ ᱩᱱᱤ ᱦᱚᱲ ᱫᱚᱠᱚ ᱥᱟᱵ ᱠᱮᱫᱮᱭᱟ ᱟᱨ ᱴᱷᱤᱠ ᱫᱟᱞ ᱠᱚ ᱫᱟᱞ ᱠᱮᱫᱮᱭᱟ᱾ ᱟᱨ ᱥᱟᱨᱮᱡ ᱠᱚᱦᱚᱸ ᱱᱟᱦᱟᱜ ᱠᱚ ᱫᱟᱞ ᱠᱟᱫ ᱠᱚᱣᱟ ᱢᱤᱫ ᱵᱟᱨ ᱫᱚ, ᱟᱨ ᱛᱷᱚᱲᱟ ᱜᱟᱱ ᱫᱚ ᱦᱟᱸᱜ ᱮᱠᱥᱤᱰᱮᱱᱴ ᱛᱮᱜᱮ ᱦᱟᱸᱜ ᱠᱚ ᱪᱮᱫ ᱞᱮᱠᱟᱣ ᱠᱟᱱᱟ, ᱚᱱᱟ ᱫᱚ ᱦᱟᱸᱜ ᱚᱸᱰᱮᱱ ᱠᱚᱜᱮ ᱦᱟᱸᱜ ᱢᱚᱡᱽ ᱛᱮᱫᱚ ᱦᱟᱸᱜ ᱠᱚ ᱞᱟᱹᱭ ᱫᱟᱲᱮᱭᱟᱜ ᱠᱟᱱ ᱛᱟᱦᱮᱸ ᱠᱟᱱᱟ᱾ ᱠᱩᱞᱤ ᱫᱚᱞᱤᱧ ᱠᱩᱞᱤ ᱟᱠᱟᱫ ᱠᱚᱣᱟ, ᱮᱱ ᱨᱮᱦᱚᱸ ᱩᱱᱠᱩ ᱫᱚ ᱚᱱᱮ ᱚᱱᱠᱟᱱᱟᱜ ᱜᱷᱚᱴᱚᱱᱟ ᱠᱚ ᱞᱟᱹᱭᱮᱫ ᱠᱟᱱᱟ᱾ ᱛᱚ ᱩᱱ ᱨᱮᱜᱮ ᱩᱱᱤ ᱫᱟᱞ ᱥᱤᱨᱤᱭᱟᱥ ᱛᱮᱜᱮ ᱧᱮᱞ ᱠᱮᱫᱮᱭᱟ ᱠᱚ, ᱤᱱᱟᱹᱜ ᱛᱮᱜᱮ ᱵᱚᱰᱚ ᱵᱚᱭᱦᱟ ᱠᱚ ᱠᱚ ᱦᱮᱡ ᱮᱱᱟ᱾ ᱯᱩᱱᱭᱟ ᱜᱟᱱ ᱵᱚᱰᱚ ᱵᱚᱭᱦᱟ ᱠᱚ ᱦᱮᱡ ᱛᱤᱭᱳᱜ ᱠᱮᱫᱟ ᱠᱚ, ᱧᱮᱞ ᱠᱮᱫ ᱠᱤᱱᱟ ᱠᱚ, ᱚᱸᱰᱮ ᱜᱮ ᱡᱚᱛᱚ ᱦᱚᱲ ᱠᱚ ᱛᱟᱦᱮᱸ ᱞᱮᱱᱟ ᱡᱮ ᱱᱩᱭ ᱫᱚ ᱦᱟᱸᱜ ᱱᱚᱜᱼᱚᱭ ᱢᱚᱨᱚᱝ ᱢᱚᱨᱚᱝ ᱚᱵᱚᱥᱛᱷᱟ, ᱰᱮᱰ, ᱥᱯᱚᱴ ᱰᱮᱰ᱾ ᱛᱟᱦᱞᱮ ᱚᱱᱮ ᱚᱱᱠᱟ ᱤᱱᱥᱤᱰᱮᱱᱴ ᱫᱚ ᱚᱱᱮ ᱚᱱᱠᱟ ᱦᱩᱭᱱᱟ᱾ ᱛᱟᱦᱞᱮ ᱚᱸᱰᱮ ᱠᱚ ᱛᱟᱦᱮᱸ ᱞᱮᱱᱟ ᱜᱟᱹᱰᱤ ᱨᱮ ᱯᱩᱱ ᱦᱚᱲ᱾ ᱛᱟᱦᱞᱮ ᱯᱩᱱ ᱦᱚᱲ ᱜᱟᱹᱰᱤ ᱨᱮᱫᱚ ᱮᱠᱮᱱ ᱜᱮ ᱵᱚᱰᱚ ᱵᱚᱭᱦᱟ ᱠᱚ ᱛᱟᱦᱮᱸ ᱞᱮᱱᱟ ᱦᱟᱸᱜ᱾ ᱟᱨ ᱚᱠᱚᱭᱴᱟᱜ ᱦᱟᱸᱜ ᱱᱤᱛᱚᱜ ᱱᱚᱰᱮ ᱱᱩᱠᱤᱱ ᱠᱤᱱ ᱮᱠᱥᱤᱰᱮᱱᱴ ᱠᱟᱱ, ᱱᱩᱠᱤᱱ ᱦᱚᱸ ᱟᱹᱰᱤ ᱜᱷᱟᱭᱮᱞ ᱱᱟᱹᱠᱤᱱ, ᱟᱨ ᱚᱠᱚᱭ ᱦᱟᱸᱜ ᱱᱩᱠᱩ ᱯᱮ ᱦᱚᱲ ᱠᱚ ᱛᱟᱦᱮᱸ ᱞᱮᱱ, ᱱᱩᱠᱩ ᱵᱚᱰᱚ ᱵᱚᱭᱦᱟ ᱠᱚ, ᱩᱱᱠᱩ ᱫᱚ ᱴᱳᱴᱟᱞ ᱯᱟᱸᱪ ᱡᱚᱱ ᱫᱚ ᱱᱩᱠᱩ ᱫᱚ ᱢᱮᱰᱤᱠᱮᱞ ᱛᱮ ᱟᱹᱰᱤ ᱩᱥᱟᱹᱨᱟ ᱯᱩᱞᱤᱥ ᱠᱚ ᱯᱷᱳᱱ ᱠᱟᱛᱮ ᱢᱮᱰᱤᱠᱮᱞ ᱠᱚ ᱤᱫᱤ ᱠᱮᱫ ᱠᱚᱣᱟ᱾ ᱟᱨ ᱚᱠᱚᱭᱴᱟᱜ ᱫᱚ ᱦᱟᱸᱜ ᱚᱸᱰᱮ ᱰᱮᱰ ᱮᱱ, ᱨᱟᱡᱟ ᱵᱤᱥᱢᱤᱛ ᱵᱚᱥᱩᱢᱚᱛᱟᱨᱤ ᱦᱟᱸᱜ, ᱱᱩᱭ ᱦᱟᱸᱜ ᱡᱟᱦᱟᱸᱭ ᱦᱟᱸᱜ ᱵᱚᱰᱚ ᱵᱚᱭᱦᱟ ᱱᱩᱭ ᱜᱚᱡ ᱟᱠᱟᱱᱟ ᱦᱟᱸᱜ᱾ ᱛᱟᱦᱞᱮ ᱱᱩᱭ ᱦᱚᱸᱠᱚ ᱤᱫᱤ ᱠᱮᱫᱮᱭᱟ ᱯᱳᱥᱴᱢᱚᱨᱴᱮᱢ ᱞᱟᱹᱜᱤᱫ᱾ ᱛᱟᱦᱞᱮ ᱚᱸᱰᱮᱱᱟᱜ ᱦᱩᱞᱩᱥᱛᱩᱨ ᱫᱚ ᱟᱹᱰᱤ ᱜᱮ ᱡᱷᱟᱢᱮᱞᱟ ᱫᱚ ᱡᱚᱴᱤᱞ ᱤᱫᱤᱭᱮᱱᱟ᱾ ᱛᱚ ᱱᱚᱝᱠᱟᱭᱮᱱᱟ, ᱚᱱᱟ ᱴᱚᱞᱟ ᱨᱮᱱ ᱜᱮ ᱧᱤᱫᱟᱹ ᱵᱷᱤᱛᱟᱹᱨ ᱨᱮᱜᱮ ᱛᱟᱦᱞᱮ ᱠᱚᱭᱴᱟ ᱡᱚᱱ ᱦᱚᱲ ᱫᱚ ᱢᱚᱦᱟᱥᱚᱭ ᱠᱚ ᱦᱟᱸᱜ, ᱡᱟᱦᱟᱸᱭ ᱦᱟᱸᱜ ᱢᱤᱫᱴᱮᱱ ᱥᱠᱩᱞ ᱨᱮᱱ ᱢᱚᱦᱟᱥᱚᱭ ᱠᱟᱱᱟᱭ, ᱱᱩᱭ ᱫᱚ ᱥᱚᱛᱭᱚᱱᱟᱛᱷ ᱴᱩᱰᱩ ᱦᱟᱸᱜ, ᱱᱩᱭ ᱫᱚ ME school ᱨᱮᱱ ᱦᱮᱰ ᱴᱤᱪᱟᱨ ᱦᱟᱸᱜ ᱮ ᱛᱟᱦᱮᱸ ᱠᱟᱱᱟ᱾ ᱛᱟᱦᱞᱮ ᱱᱩᱠᱩ ᱠᱚ ᱦᱚᱲ ᱫᱚ ᱢᱟᱱᱮ ᱤᱱᱠᱩᱭᱟᱨᱤ ᱞᱟᱹᱜᱤᱫ ᱢᱮᱛᱟᱣ ᱠᱚᱣᱟ ᱠᱚ, ᱱᱚᱣᱟ ᱪᱮᱫ ᱪᱚᱝ ᱦᱩᱭ ᱠᱟᱱ, ᱱᱚᱣᱟ ᱞᱟᱹᱜᱤᱫ ᱯᱷᱟᱭᱥᱟᱞᱟᱭ ᱞᱟᱹᱜᱤᱫ ᱦᱟᱸᱜ ᱱᱩᱠᱩ ᱠᱚᱫᱚ ᱦᱟᱸᱜ ᱤᱱᱠᱩᱭᱟᱨᱤ ᱞᱟᱹᱜᱤᱫ ᱦᱟᱸᱜ ᱠᱚ ᱦᱚᱦᱚᱣᱟᱫ ᱠᱚᱣᱟ᱾ ᱱᱚᱰᱮ 18 ᱡᱚᱱ ᱦᱚᱲ ᱦᱟᱱᱟ ᱴᱚᱞᱟ ᱱᱚᱣᱟ ᱴᱚᱞᱟ ᱠᱷᱚᱱ ᱢᱤᱞᱟᱹᱣ ᱠᱟᱛᱮ ᱠᱚ ᱤᱫᱤ ᱠᱮᱫ ᱠᱚᱣᱟ᱾ ᱱᱩᱠᱩ ᱫᱚ ᱦᱟᱸᱜ ᱱᱤᱛᱚᱜ ᱦᱟᱸᱜ ᱱᱩᱠᱩ ᱡᱟᱦᱟᱸᱭ ᱠᱚ ᱠᱟᱞᱯᱤᱴ ᱠᱚ ᱢᱮᱛᱟ ᱠᱚ ᱠᱟᱱᱟ ᱦᱟᱸᱜ, ᱱᱤᱛ ᱫᱷᱟᱹᱨᱤᱡ ᱨᱮᱦᱟᱭ ᱵᱟᱠᱚ ᱧᱟᱢ ᱟᱠᱟᱫᱟ᱾ ᱱᱩᱠᱩ ᱠᱚ ᱦᱚᱲ᱾ ᱛᱟᱦᱚᱞᱮ ᱱᱚᱝᱠᱟᱭ ᱧᱤᱫᱟᱹ ᱫᱚ ᱚᱱᱮ ᱚᱱᱠᱟᱛᱮ ᱱᱩᱠᱩ ᱠᱚ ᱤᱫᱤ ᱠᱮᱫ ᱠᱚᱣᱟ ᱠᱚ ᱟᱨ ᱡᱷᱟᱢᱮᱞᱟ ᱫᱚ ᱦᱟᱸᱜ ᱱᱚᱰᱮ ᱫᱚ ᱦᱟᱸᱜ ᱪᱟᱵᱟ ᱧᱚᱜ ᱜᱮ ᱧᱮᱞᱚᱜᱚᱜ ᱠᱟᱱᱟ᱾ ᱛᱟᱦᱚᱞᱮ ᱫᱚᱥᱟᱨ ᱦᱤᱞᱳᱜ ᱪᱮᱫ ᱪᱤᱠᱟᱹᱭᱮᱱᱟ, ᱟᱹᱞᱤᱧ ᱫᱚ ᱦᱟᱸᱜ ᱥᱮᱛᱟᱜ ᱨᱮᱜᱮ ᱠᱚ ᱯᱷᱳᱱ ᱟᱹᱞᱤᱧᱟ ᱮᱴᱟᱜ ᱮᱴᱟᱜ ᱴᱤᱵᱷᱤ ᱪᱮᱱᱮᱞ ᱠᱚᱨᱮᱱ, ᱯᱨᱚᱛᱤᱫᱤᱱ ᱴᱟᱭᱤᱢ, ᱴᱟᱭᱤᱢ 8 ᱟᱨ ᱱᱚᱝᱠᱟᱱᱟᱜ ᱚᱠᱷᱚᱢ ᱞᱟᱭᱤᱵᱷ, ᱱᱚᱝᱠᱟᱱᱟᱜ ᱟᱭᱢᱟ ᱰᱷᱮᱨ ᱴᱤᱵᱷᱤ ᱪᱮᱱᱮᱞ ᱨᱮᱱ ᱠᱚᱠᱚ ᱯᱷᱳᱱ ᱠᱮᱫᱟ ᱟᱨ ᱠᱚ ᱢᱮᱛᱟ ᱠᱮᱫᱟ, "ᱢᱟ ᱟᱯᱮ ᱦᱚᱸ ᱦᱤᱡᱩᱜ ᱯᱮ, ᱛᱮᱦᱮᱧᱟᱜ ᱱᱤᱭᱩᱡᱽ ᱪᱮᱫ ᱠᱟᱱᱟ ᱠᱟᱞᱮ ᱜᱮᱵᱚᱱ᱾" ᱛᱚᱵᱮ ᱟᱹᱞᱤᱧ ᱫᱚ ᱟᱹᱰᱤ ᱥᱮᱛᱟᱜ ᱨᱮᱜᱮ ᱞᱤᱧ ᱪᱟᱞᱟᱣ ᱮᱱᱟ, ᱮᱠᱫᱚᱢ ᱢᱚᱴᱟᱢᱩᱴᱤ 6ᱴᱟ ᱜᱟᱱ ᱨᱮ᱾ ᱪᱟᱞᱟᱣ ᱮᱱ ᱠᱷᱟᱡ ᱜᱮ ᱚᱸᱰᱮ ᱡᱚᱛᱚ ᱯᱚᱠᱠᱷᱚ ᱠᱷᱚᱱᱟᱜ ᱱᱤᱭᱩᱡᱽ ᱦᱟᱛᱟᱣ ᱞᱤᱧ ᱮᱦᱚᱵ ᱮᱱᱟ᱾ ᱢᱚᱡᱽ, ᱩᱱᱠᱩ ᱵᱚᱰᱚ ᱵᱚᱭᱦᱟ ᱠᱚᱦᱚᱸ ᱠᱚ ᱞᱟᱹᱭ ᱠᱮᱫᱟ ᱡᱮ ᱵᱚᱰᱚ ᱵᱚᱭᱦᱟ ᱠᱚᱫᱚ ᱱᱚᱝᱠᱟ ᱠᱚ ᱞᱟᱹᱭᱮᱫ ᱠᱟᱱᱟ ᱜᱷᱚᱴᱚᱱᱟ ᱫᱚ, ᱢᱮᱱ ᱫᱟᱠᱚ ᱱᱩᱭ ᱫᱚ ᱢᱤᱫᱴᱮᱱ ᱨᱟᱡᱟ ᱵᱤᱥᱢᱤᱛ ᱵᱚᱥᱩᱢᱚᱛᱟᱨᱤ ᱫᱚ ᱱᱩᱭ ᱫᱚ ᱠᱚᱱᱴᱨᱟᱠᱴᱟᱨ ᱠᱟᱱᱟᱭ ᱱᱟᱦᱟᱜ᱾ ᱠᱚᱱᱴᱨᱟᱠᱴᱟᱨ ᱫᱚ ᱱᱩᱭ ᱫᱚ ᱛᱷᱚᱲᱟ ᱫᱤᱱ ᱠᱷᱚᱱ ᱠᱟᱹᱢᱤ ᱠᱚ ᱡᱤᱨᱟᱹᱣ ᱟᱠᱟᱱ ᱛᱮ, ᱛᱚ ᱚᱱᱟ ᱵᱮᱞᱪᱟ ᱤᱫᱤ ᱦᱚᱴᱚ ᱠᱟᱜ ᱱᱟᱦᱟᱜ ᱱᱩᱭ ᱫᱚ ᱵᱚᱰᱚ ᱵᱚᱭᱦᱟ ᱚᱲᱟᱜ ᱛᱮ ᱪᱟᱞᱟᱣ ᱞᱮᱱᱟ᱾ ᱩᱱᱠᱩ ᱦᱚᱲ ᱠᱚ ᱪᱟᱞᱟᱣ ᱞᱮᱱᱟ ᱠᱚ ᱟᱨ ᱚᱱᱟ ᱵᱮᱞᱪᱟ ᱡᱟᱦᱟᱸ ᱫᱚ ᱦᱟᱸᱜ ᱚᱱᱟ ᱦᱟᱥᱟ ᱨᱟᱠᱟᱵᱟ ᱵᱮᱞᱪᱟ, ᱚᱱᱟ ᱠᱚ ᱫᱚᱦᱚ ᱦᱚᱴᱚ ᱠᱟᱜ ᱠᱟᱱ ᱛᱟᱦᱮᱸ ᱠᱟᱱᱟ᱾ ᱟᱨ ᱨᱩᱣᱟᱹᱲ ᱥᱚᱢᱚᱭ ᱨᱮᱜᱮ ᱩᱱᱠᱩ ᱫᱚ ᱵᱟᱝᱢᱟ ᱱᱩᱠᱩ ᱫᱚᱠᱚ ᱯᱞᱟᱱ ᱯᱩᱞᱤᱥᱤ ᱟᱠᱟᱫ ᱛᱟᱦᱮᱱᱟ ᱟᱨ ᱜᱚᱴ ᱠᱟᱛᱮ ᱜᱮ ᱵᱚᱞᱮ ᱩᱱᱠᱤᱱ ᱫᱚᱠᱚ ᱫᱟᱞ ᱠᱟᱫ ᱠᱤᱱᱟ᱾ ᱩᱱᱠᱩᱣᱟᱜ ᱞᱟᱹᱭ ᱫᱚ ᱚᱱᱮ ᱚᱱᱠᱟ ᱠᱟᱱᱟ ᱱᱟᱦᱟᱜ᱾ ᱟᱨ ᱱᱩᱠᱩ ᱥᱮᱫ ᱠᱷᱚᱱᱟᱜ, ᱱᱩᱠᱩ ᱯᱟᱦᱴᱟ ᱥᱮᱫ ᱠᱷᱚᱱᱟᱜ ᱡᱟᱦᱟᱸ ᱫᱚ ᱟᱵᱚ ᱥᱟᱱᱛᱟᱲ ᱦᱚᱲ ᱠᱚ ᱞᱟᱹᱭᱮᱫ ᱠᱟᱱᱟ, ᱱᱩᱠᱩ ᱠᱚ ᱢᱮᱱᱮᱫ ᱠᱟᱱᱟ, ᱵᱟᱝ, ᱟᱞᱮ ᱫᱚ ᱰᱟᱝᱨᱟ ᱠᱩᱢᱵᱽᱲᱩ ᱢᱮᱱ ᱠᱟᱛᱮᱫ ᱜᱮ ᱱᱩᱠᱤᱱ ᱫᱚᱞᱮ ᱮᱥᱮᱫ ᱞᱮᱫ ᱠᱤᱱᱟ, ᱢᱮᱱᱠᱷᱟᱱ ᱟᱞᱮ ᱨᱮᱱ ᱦᱚᱲ ᱠᱤᱱ ᱮᱠᱥᱤᱰᱮᱱᱴ ᱠᱟᱱ ᱛᱮ ᱦᱟᱸᱜ ᱱᱩᱠᱤᱱ ᱫᱚ ᱱᱚᱝᱠᱟ ᱫᱚᱞᱮ ᱫᱟᱞ ᱠᱟᱫ ᱠᱤᱱᱟ ᱥᱮ ᱱᱚᱝᱠᱟ ᱦᱟᱸᱜ ᱱᱤᱛᱚᱜ ᱥᱤᱨᱤᱭᱟᱥ ᱠᱚᱱᱰᱤᱥᱚᱱ ᱨᱮᱫᱚ ᱱᱩᱭ ᱫᱚᱭ ᱰᱮᱰ ᱠᱟᱱ ᱫᱚ ᱦᱟᱸᱜ᱾ ᱛᱚ ᱫᱚᱥᱟᱨ ᱦᱤᱞᱳᱜ ᱪᱮᱫ ᱪᱤᱠᱟᱹᱭᱮᱱᱟ ᱜᱷᱚᱴᱚᱱᱟ ᱫᱚ, ᱛᱚ ᱟᱹᱞᱤᱧ ᱚᱸᱰᱮᱱᱟᱜ ᱚᱱᱟ ᱠᱚ ᱦᱟᱛᱟᱣ ᱵᱟᱲᱟ ᱛᱮᱜᱮ ᱧᱮᱞ ᱧᱟᱢ ᱮᱱᱟ ᱡᱮ ᱠᱟᱹᱨᱤᱜᱟᱸᱣ ᱨᱮ ᱦᱚᱲ ᱜᱟᱰᱜᱩᱰ ᱡᱟᱣᱨᱟᱜ ᱠᱚ ᱮᱦᱚᱵᱚᱜ ᱠᱟᱱᱟ, ᱦᱟᱱᱛᱮ ᱱᱟᱛᱮ ᱠᱷᱚᱱ ᱠᱚ ᱯᱷᱳᱱ ᱢᱤᱞᱟᱹᱣ ᱠᱮᱫᱟ ᱵᱚᱰᱚ ᱵᱚᱭᱦᱟ ᱠᱚᱫᱚ᱾ ᱛᱟᱦᱚᱞᱮ ᱟᱹᱞᱤᱧ ᱦᱚᱸ ᱚᱸᱰᱮ ᱜᱮᱞᱤᱧ ᱪᱟᱞᱟᱣ ᱮᱱᱟ, ᱡᱚᱛᱚ ᱞᱮ ᱪᱟᱞᱟᱣ ᱮᱱᱟ᱾ ᱧᱮᱞ ᱮᱱᱟ ᱮᱠᱫᱚᱢ ᱟᱹᱰᱤ ᱦᱟᱱᱛᱮ ᱱᱟᱛᱮ ᱠᱷᱚᱱ ᱦᱚᱲ ᱠᱚᱫᱚ, ᱵᱚᱰᱚ ᱵᱚᱭᱦᱟ ᱠᱚᱫᱚ ᱟᱹᱰᱤ ᱥᱮᱱᱴᱤᱢᱮᱱᱴ ᱠᱟᱛᱮᱫ ᱠᱚ ᱦᱮᱡ ᱮᱱᱟ ᱠᱚ ᱱᱚᱣᱟ ᱯᱷᱤᱞᱰ ᱨᱮ᱾ ᱯᱷᱤᱞᱰ ᱨᱮᱠᱚ ᱦᱮᱡ ᱮᱱᱟ ᱠᱚ᱾ ᱛᱟᱭᱚᱢ ᱛᱮ ᱤᱱᱠᱟ ᱠᱚᱨᱛᱮ ᱮᱠᱫᱚᱢ ᱯᱷᱟᱥᱴ ᱫᱚ ᱜᱚᱱᱚᱛᱟᱱᱛᱨᱤᱠ ᱵᱷᱟᱵᱮ ᱜᱮ ᱟᱱᱫᱳᱞᱚᱱ ᱪᱟᱞᱟᱜ ᱠᱟᱱ ᱛᱟᱦᱮᱸ ᱠᱟᱱᱟ, ᱡᱟᱦᱟᱸ ᱦᱟᱸᱜ ᱤᱱᱠᱟ ᱠᱚᱛᱮ ᱜᱮ 8ᱴᱟ ᱠᱷᱚᱱ ᱜᱟᱱ ᱠᱚ ᱟᱱᱫᱳᱞᱚᱱ ᱠᱚ ᱮᱦᱚᱵ ᱮᱱᱟ᱾ ᱚᱸᱰᱮ ᱯᱩᱞᱤᱥ ᱛᱷᱟᱱᱟ ᱠᱚ ᱜᱷᱮᱨᱟᱣ ᱠᱟᱜ ᱛᱟᱦᱮᱱᱟ, ᱚᱱᱟ ᱫᱚ ᱠᱟᱹᱨᱤᱜᱟᱸᱣ ᱵᱟᱡᱟᱨ ᱨᱮᱱᱟᱜ ᱚᱱᱟ ᱛᱷᱟᱱᱟ ᱱᱟᱦᱟᱜ᱾ ᱛᱷᱟᱱᱟ ᱠᱚ ᱜᱷᱮᱨᱟᱣ ᱠᱟᱜ ᱛᱟᱦᱮᱸ ᱠᱟᱱᱟ᱾ ᱛᱟᱦᱚᱞᱮ ᱴᱷᱤᱠ ᱜᱮ ᱤᱱᱠᱟᱛᱮ 11ᱴᱟ ᱜᱟᱱ ᱵᱟᱡᱟᱣ ᱮᱱᱟ᱾ 11ᱴᱟ ᱜᱟᱱ ᱵᱟᱡᱟᱜ ᱠᱟᱱᱟ, ᱛᱟᱭᱚᱢ ᱛᱮᱞᱤᱧ ᱧᱮᱞᱮᱫ ᱠᱚᱣᱟ ᱦᱟᱸᱜ ᱱᱟᱦᱟᱜ, ᱟᱞᱮ ᱦᱟᱸᱜ ᱛᱤᱱᱟᱹᱜ ᱫᱚ ᱦᱟᱸᱜ ᱟᱹᱫᱤᱵᱟᱹᱥᱤ ᱨᱤᱯᱳর্ᱴᱟᱨ ᱠᱚᱞᱮ ᱛᱟᱦᱮᱸ ᱞᱮᱱᱟ᱾ ᱚᱸᱰᱮ ᱞᱮ ᱧᱮᱞᱮᱫ ᱠᱚᱣᱟ ᱱᱟᱣᱟ ᱱᱟᱣᱟ ᱮᱴᱟᱜ ᱮᱴᱟᱜ ᱠᱚᱨᱮ ᱠᱷᱚᱱ ᱵᱚᱰᱚ ᱵᱚᱭᱦᱟ ᱠᱚᱫᱚ ᱠᱚ ᱦᱤᱡᱩᱜ ᱠᱟᱱᱟ ᱦᱟᱸᱜ᱾ ᱦᱤᱡᱩᱜ ᱠᱟᱱᱟ ᱠᱚ, ᱱᱟᱣᱟ ᱱᱟᱣᱟ ᱠᱚ ᱦᱤᱡᱩᱜ ᱠᱟᱱᱛᱮ, ᱛᱟᱦᱚᱞᱮ ᱚᱸᱰᱮᱱ ᱠᱚ ᱞᱳᱠᱮᱞ ᱡᱟᱦᱟᱸ ᱛᱤᱱᱟᱹᱜ ᱦᱚᱲ ᱟᱞᱮ ᱦᱟᱸᱜ ᱠᱚ ᱧᱮᱞ ᱩᱨᱩᱢ ᱠᱟᱜ ᱞᱮᱭᱟ, ᱩᱱᱠᱩ ᱠᱚ ᱢᱮᱛᱟᱞᱮ ᱠᱟᱱᱟ, "ᱱᱤᱛᱚᱜ ᱫᱚ ᱦᱟᱸᱜ ᱨᱤᱯᱳর্ᱴᱟᱨᱟᱜ ᱦᱟᱸᱜ ᱡᱟᱦᱟᱱ ᱠᱟᱹᱢᱤ ᱵᱟᱝ ᱦᱩᱭᱩᱜ ᱛᱟᱯᱮᱭᱟ, ᱠᱟᱨᱚᱱ ᱦᱟᱸᱜ ᱱᱚᱜᱼᱚᱭ ᱮᱴᱟᱜ ᱮᱴᱟᱜ ᱠᱷᱚᱱ ᱦᱚᱲ ᱠᱚ ᱦᱤᱡᱩᱜ ᱠᱟᱱᱟ, ᱟᱞᱮ ᱠᱚᱜᱮ ᱵᱟᱞᱮ ᱧᱮᱞ ᱩᱨᱩᱢᱮᱫ ᱠᱚᱣᱟ ᱦᱟᱸᱜ, ᱪᱮᱫ ᱠᱚᱠᱚ ᱫᱷᱟᱢᱠᱟᱣ ᱯᱮᱭᱟ ᱠᱚ, ᱪᱤᱠᱟ ᱯᱮᱭᱟ ᱠᱚ, ᱟᱨ ᱨᱚᱲ ᱠᱚᱦᱚᱸ ᱚᱱᱠᱟ ᱜᱮᱞᱮ ᱵᱩᱡᱷᱟᱹᱣᱮᱫ ᱠᱟᱱ ᱛᱟᱠᱚᱣᱟ᱾" ᱛᱟᱦᱚᱞᱮ ᱟᱞᱮ ᱢᱚᱬᱮ ᱨᱤᱯᱳᱨᱴᱟᱨ ᱫᱚ ᱥᱟᱭᱤᱰ ᱚᱞ ᱮᱦᱚᱵ ᱮᱱᱟ᱾ ᱩᱱᱠᱩ ᱠᱚᱣᱟᱜ ᱞᱟᱹᱭ ᱟᱸᱡᱚᱢ ᱛᱮ ᱥᱟᱹᱨᱤᱜᱮ ᱱᱤᱛᱚᱜ ᱦᱟᱸᱜ ᱟᱱᱠᱚᱱᱴᱨᱳᱞ ᱨᱮ ᱱᱚᱜᱼᱚᱭ ᱦᱟᱸᱜ ᱦᱤᱡᱩᱜ ᱠᱟᱱᱟ᱾ ᱡᱟᱦᱟᱸ ᱦᱟᱸᱜ ᱱᱚᱜᱼᱚᱭ ᱜᱟᱹᱰᱤ ᱠᱚᱠᱚ ᱮᱥᱮᱫ ᱠᱮᱫᱟ, ᱜᱟᱹᱰᱤ ᱠᱚ ᱛᱮ ᱦᱚᱲ ᱠᱚ ᱦᱤᱡᱩᱜ ᱠᱟᱱᱟ, ᱩᱱᱠᱩ ᱠᱚᱠᱚ ᱫᱟᱞᱮᱫ ᱠᱚᱣᱟ, ᱜᱟᱹᱰᱤ ᱴᱟᱭᱟᱨ ᱠᱚᱠᱚ ᱨᱟᱯᱟᱜ ᱮᱫᱟ᱾ ᱛᱟᱦᱞᱮ ᱟᱞᱮ ᱫᱚ ᱫᱟᱹᱲ ᱞᱟᱹᱜᱤᱫ ᱞᱮ ᱦᱟᱸᱜ ᱞᱮ ᱠᱩᱨᱩᱢᱩᱴᱩ ᱠᱮᱜᱼᱟ᱾ ᱟᱞᱮ ᱞᱮ ᱪᱟᱞᱟᱜ ᱠᱟᱱ ᱛᱟᱦᱮᱸ ᱠᱟᱱ ᱨᱮᱜᱮ ᱵᱟᱨ ᱦᱚᱲ ᱫᱚ ᱵᱟᱭᱤᱠ ᱨᱮᱠᱤᱱ ᱛᱟᱦᱮᱸ ᱞᱮᱱᱟ, ᱟᱞᱮ ᱫᱚ ᱠᱟᱨ ᱨᱮ᱾ ᱛᱟᱦᱞᱮ ᱩᱱᱠᱤᱱᱟᱜ ᱵᱟᱭᱤᱠ ᱫᱚ ᱟᱞᱮ ᱞᱟᱦᱟ ᱨᱮᱜᱮ ᱠᱚ ᱚᱨ ᱛᱤᱸᱜᱩ ᱠᱮᱫ ᱠᱤᱱᱟ ᱟᱨ ᱱᱟᱦᱟᱜ ᱚᱱᱟ ᱵᱟᱭᱤᱠ ᱠᱷᱚᱱ ᱚᱨ ᱯᱷᱮᱰ ᱠᱟᱛᱮ ᱚᱱᱟ ᱢᱳᱵᱟᱭᱤᱞ ᱫᱚᱠᱚ ᱨᱮᱫ ᱠᱮᱫᱮᱭᱟ ᱟᱨ ᱠᱚ ᱛᱟᱣᱟᱜ ᱨᱟᱹᱯᱩᱫ ᱠᱮᱫ ᱛᱟᱭᱟ ᱩᱱᱤ ᱡᱟᱦᱟᱸᱭ ᱨᱤᱯᱳᱨᱴᱟᱨ ᱦᱟᱸᱜ ᱵᱟᱹᱵᱩ ᱥᱚᱢᱟᱭ ᱴᱩᱰᱩ᱾ ᱟᱨ ᱚᱱᱟ ᱵᱟᱭᱤᱠ ᱦᱚᱸᱠᱚ ᱡᱮᱨᱮᱫ ᱫᱟᱜ ᱛᱟᱭᱟ᱾ ᱛᱟᱦᱞᱮ ᱟᱞᱮ ᱫᱚ ᱚᱸᱰᱮ ᱠᱷᱚᱱ ᱮᱠᱫᱚᱢ ᱞᱮ ᱫᱟᱹᱲ ᱠᱮᱫᱟᱞᱮ, ᱚᱱᱟ ᱠᱟᱨ ᱛᱮᱜᱮ ᱞᱮ ᱫᱟᱹᱲ ᱠᱮᱫᱟᱞᱮ, ᱩᱱᱠᱤᱱ ᱦᱚᱸᱞᱮ ᱥᱚᱸᱜᱮ ᱛᱚᱨᱟ ᱠᱮᱫ ᱠᱤᱱᱟ, ᱚᱱᱮ ᱚᱱᱠᱟ ᱫᱟᱹᱲ ᱠᱮᱫᱟᱞᱮ᱾ ᱛᱟᱦᱞᱮ ᱢᱤᱫ ᱜᱷᱟᱹᱲᱤ ᱛᱟᱭᱚᱢ ᱠᱷᱟᱱ ᱜᱮ ᱟᱞᱮ ᱞᱮ ᱫᱟᱹᱲ ᱠᱮᱫ ᱠᱷᱟᱡ ᱜᱮ ᱞᱮ ᱵᱟᱰᱟᱭ, ᱛᱟᱭᱚᱢ ᱛᱮ ᱠᱚ ᱯᱷᱳᱱ ᱠᱮᱫᱟᱞᱮ, ᱟᱞᱮ ᱞᱮ ᱯᱷᱳᱱ ᱠᱮᱫᱟ ᱥᱟᱨᱮᱡ ᱠᱚ ᱴᱷᱮᱱ ᱡᱮ ᱱᱚᱜᱼᱚᱭ ᱱᱤᱛᱚᱜ ᱫᱚ ᱮᱠᱫᱚᱢ ᱦᱟᱱᱛᱮ ᱱᱟᱛᱮ ᱪᱟᱵᱟᱭᱮᱱᱟᱠᱚ ᱦᱚᱲ, ᱱᱚᱜᱼᱚᱭ ᱫᱷᱟᱢ ᱫᱷᱩᱢ ᱚᱱᱟ ᱚᱲᱟᱜ ᱥᱮᱫ, ᱛᱟᱭᱚᱢ ᱛᱮ ᱴᱚᱞᱟ ᱥᱮᱫ ᱠᱚ ᱵᱚᱞᱚᱜ ᱠᱟᱱᱟ ᱠᱚ᱾ ᱴᱚᱞᱟ ᱥᱮᱫ ᱵᱚᱞᱚ ᱠᱟᱛᱮ ᱦᱟᱱᱮ ᱚᱲᱟᱜ ᱠᱚᱠᱚ ᱡᱮᱨᱮᱫ ᱮᱫ ᱠᱟᱱ ᱛᱟᱠᱚᱣᱟ᱾ ᱛᱟᱦᱚᱞᱮ ᱫᱷᱟᱢ ᱫᱷᱩᱢ ᱚᱱᱟ ᱚᱲᱟᱜ ᱠᱚ ᱡᱮᱨᱮᱫ ᱠᱮᱫᱟ, ᱚᱲᱟᱜ ᱠᱚ ᱡᱮᱨᱮᱫ ᱠᱮᱫ ᱛᱟᱠᱚᱣᱟ ᱡᱚᱛᱚ ᱛᱮ ᱟᱹᱫᱤᱵᱟᱹᱥᱤ ᱚᱲᱟᱜ ᱦᱩᱭᱱᱟ 26ᱴᱤ ᱚᱲᱟᱜ ᱟᱨ ᱚᱯᱷᱤᱥ ᱯᱩᱱᱭᱟ᱾ ᱱᱚᱰᱮ ᱦᱟᱸᱜ ᱛᱟᱦᱮᱸ ᱠᱟᱱᱟ ᱟᱥᱟ ᱚᱯᱷᱤᱥ, ᱵᱤᱨᱥᱟ ᱢᱩᱱᱰᱟ ᱠᱟᱞᱪᱟᱨᱟᱞ ᱠᱚᱢᱯᱞᱮᱠᱥ ᱡᱟᱦᱟᱸ ᱦᱟᱸᱜ ᱥᱚᱨᱠᱟᱨ ᱥᱮᱫ ᱠᱷᱚᱱᱟᱜ ᱵᱮᱱᱟᱜ ᱠᱟᱱ ᱛᱟᱦᱮᱸ ᱠᱟᱱᱟ, ᱚᱱᱟ ᱠᱚ ᱨᱟᱹᱯᱩᱫ ᱠᱮᱫᱟ᱾ ᱛᱟᱨ ᱯᱤᱪᱷᱚᱛ ᱵᱤᱨᱥᱟ ᱠᱚᱢᱟᱱᱰᱳ ᱯᱷᱳᱨᱥ ᱛᱟᱦᱮᱸ ᱞᱮᱱᱟ ᱦᱟᱸᱜ, ᱡᱟᱦᱟᱸ ᱚᱱᱟ ᱦᱚᱸᱠᱚ ᱨᱟᱹᱯᱩᱫ ᱠᱮᱫᱟ᱾ ᱟᱨ ᱥᱟᱱᱛᱟᱞᱤ ᱥᱟᱦᱤᱛᱛᱚ ᱯᱚᱨᱤᱥᱚᱫ ᱵᱷᱚᱵᱚᱱ, ᱱᱚᱣᱟ ᱦᱚᱸᱠᱚ ᱨᱟᱹᱯᱩᱫ ᱠᱮᱫᱟ᱾ ᱛᱟᱦᱚᱞᱮ ᱱᱚᱜᱼᱚ ᱱᱚᱝᱠᱟᱭᱮᱱᱟ ᱦᱟᱸᱜ, ᱛᱟᱭᱚᱢ ᱛᱮ ᱟᱱᱠᱚᱱᱴᱨᱳᱞ ᱨᱮ ᱦᱮᱡ ᱮᱱ ᱠᱷᱟᱱ ᱜᱮ ᱱᱤᱝᱠᱟ ᱛᱮᱜᱮ ᱟᱹᱭᱩᱵ ᱵᱮᱞᱟᱭᱮᱱ ᱠᱷᱟᱱ ᱱᱚᱝᱠᱟᱱᱟᱜ ᱯᱚᱨᱤᱥᱛᱷᱤᱛᱤ᱾ ᱛᱟᱭᱚᱢ ᱛᱮᱫᱚ ᱟᱹᱭᱩᱵ ᱵᱮᱞᱟᱭᱮᱱ ᱠᱷᱟᱱ ᱫᱚ ᱩᱱᱠᱩ ᱠᱚᱢᱟᱱᱰᱳ ᱠᱚ, ᱟᱨᱢᱤ ᱠᱚᱠᱚ ᱯᱷᱮᱰ ᱮᱱ ᱠᱷᱟᱱ ᱛᱷᱚᱲᱟ ᱜᱟᱱ ᱱᱚᱨᱢᱟᱞ ᱨᱮ ᱦᱮᱡ ᱮᱱᱟ᱾ ᱛᱟᱭᱚᱢ ᱛᱮ ᱠᱷᱟᱱ ᱜᱮ ᱵᱟᱰᱟᱭᱮᱱᱟ ᱡᱟᱦᱟᱸ ᱫᱚ ᱦᱟᱸᱜ ᱩᱱᱠᱤᱱ ᱥᱩᱱᱤᱞ ᱢᱩᱨᱢᱩ ᱟᱨ ᱢᱚᱦᱮᱥ ᱢᱩᱨᱢᱩ ᱡᱟᱦᱟᱸ ᱮᱠᱥᱤᱰᱮᱱᱴ ᱦᱚᱲ ᱦᱚᱞᱟ ᱦᱟᱸᱜ ᱠᱚ ᱮᱰᱢᱤᱴ ᱞᱮᱫ ᱠᱚᱣᱟ᱾ ᱛᱟᱦᱚᱞᱮ ᱱᱩᱠᱤᱱ ᱦᱚᱸ, ᱱᱩᱭ ᱥᱩᱱᱤᱞ ᱢᱩᱨᱢᱩ ᱫᱚ ᱤᱱ ᱦᱤᱞᱳᱜ ᱜᱮ ᱚᱱᱟ ᱮᱠᱥᱤᱰᱮᱱᱴ ᱛᱮᱜᱮ ᱱᱩᱭ ᱫᱚ ᱚᱠᱟᱴᱟᱜ ᱦᱚᱥᱯᱤᱴᱟᱞ ᱨᱮᱠᱚ ᱮᱰᱢᱤᱴ ᱠᱟᱫᱮ ᱛᱟᱦᱮᱱ, ᱛᱟᱦᱚᱞᱮ ᱱᱩᱭ ᱦᱚᱸ ᱦᱟᱸᱜ 2 ᱵᱟᱡᱮ ᱜᱟᱱ ᱚᱠᱛᱮ ᱱᱩᱭᱟᱜ ᱦᱚᱸ ᱰᱮᱛᱷ ᱦᱩᱭᱱᱟ, ᱥᱩᱱᱤᱞ ᱢᱩᱨᱢᱩ ᱦᱚᱸ, ᱟᱵᱚᱨᱮᱱ ᱦᱚᱲ ᱦᱚᱸ᱾ ᱛᱚᱵᱮ ᱱᱚᱰᱮ ᱦᱟᱸᱜ ᱵᱚᱰᱚ ᱵᱚᱭᱦᱟ ᱞᱟᱦᱟᱨᱮ ᱦᱟᱸᱜ ᱢᱤᱫᱴᱮᱡ ᱡᱟᱦᱟᱸ ᱦᱟᱸᱜ ᱫᱟᱞ ᱛᱮ ᱥᱮ ᱜᱟᱹᱰᱤ ᱨᱮᱱᱟᱜ ᱮᱠᱥᱤᱰᱮᱱᱴ ᱛᱮ ᱦᱟᱸᱜ ᱱᱩᱭ ᱢᱤᱫᱴᱮᱡ ᱜᱩᱨ ᱠᱟᱱ ᱛᱟᱦᱮᱱᱟ᱾ ᱟᱨ ᱱᱤᱛᱚᱜ ᱦᱟᱸᱜ ᱱᱩᱭ ᱢᱤᱫᱴᱮᱱ ᱥᱩᱱᱤᱞ ᱢᱩᱨᱢᱩ ᱟᱵᱚᱨᱮᱱ ᱦᱚᱲ ᱦᱚᱸ ᱱᱩᱭ ᱦᱚᱸᱭ ᱰᱮᱛᱷ ᱮᱱᱟ ᱮᱱᱛᱮ᱾ ᱛᱚ ᱱᱚᱜᱼᱚ ᱱᱚᱝᱠᱟᱱᱟᱜ ᱜᱷᱚᱴᱚᱱᱟ ᱠᱟᱱᱟ᱾ ᱜᱷᱚᱴᱚᱱᱟ ᱫᱚ ᱱᱤᱝᱠᱟ ᱜᱮ ᱛᱟᱦᱮᱸ ᱞᱮᱱᱟ᱾ ᱱᱚᱰᱮ ᱦᱟᱸᱜ ᱦᱚᱲ ᱚᱲᱟᱜ ᱫᱚ ᱛᱤᱱᱟᱹᱜ ᱦᱟᱸᱜ ᱱᱩᱠᱩ ᱜᱚᱜᱚ ᱦᱚᱲ ᱠᱚ ᱢᱤᱫᱴᱷᱮᱡ ᱠᱚ ᱜᱟᱞᱢᱟᱨᱟᱜ ᱠᱟᱱ ᱛᱟᱦᱮᱸ ᱠᱟᱱᱟ, ᱪᱮᱫ ᱚᱸᱰᱮ ᱠᱚ ᱫᱷᱚᱨᱱᱟᱭᱮᱫ ᱠᱟᱱ ᱛᱟᱦᱮᱸ ᱚᱠᱛᱮ ᱨᱮ, ᱚᱱᱠᱟ ᱫᱚ ᱦᱟᱸᱜ ᱱᱩᱠᱩ ᱜᱟᱞᱢᱟᱨᱟᱜ ᱠᱚ ᱡᱟᱣᱨᱟ ᱠᱟᱱ ᱛᱟᱦᱮᱸ ᱠᱟᱱᱟ, ᱩᱱ ᱥᱚᱢᱚᱭ ᱨᱮᱜᱮ ᱦᱟᱸᱜ ᱱᱚᱣᱟ ᱚᱲᱟᱜ ᱫᱚᱠᱚ ᱡᱮᱨᱮᱫ ᱠᱟᱜ ᱛᱟᱠᱚᱣᱟ᱾ ᱛᱟᱦᱚᱞᱮ ᱱᱩᱠᱩ ᱜᱚᱜᱚ ᱦᱚᱲ ᱠᱚ ᱪᱮᱫ ᱦᱚᱸ ᱵᱟᱠᱚ ᱟᱹᱛᱠᱤᱨ ᱫᱟᱲᱮ ᱠᱟᱣᱫᱟ, ᱟᱨ ᱵᱟᱵᱟ ᱦᱚᱲ ᱠᱚᱢᱟ ᱚᱱᱮ ᱞᱟᱦᱟ ᱦᱤᱞᱳᱜ ᱨᱮᱠᱚ ᱮᱨᱮᱥᱴ ᱤᱫᱤ ᱟᱠᱟᱫ ᱠᱚ ᱛᱟᱦᱮᱱᱟ᱾ ᱟᱨ ᱩᱱᱠᱩ ᱚᱲᱟᱜ ᱡᱮᱨᱮᱫ ᱥᱚᱢᱚᱭ ᱜᱮ ᱢᱤᱫᱴᱮᱱ ᱴᱚᱞᱟ ᱨᱮᱱ ᱫᱚ, ᱚᱠᱟ ᱫᱚ ᱦᱟᱸᱜ ᱜᱟᱹᱣᱨᱤ ᱱᱚᱜᱚᱨ, ᱚᱱᱟ ᱴᱚᱞᱟ ᱨᱮᱱ ᱦᱚᱲ ᱫᱚ ᱢᱤᱫ ᱵᱟᱨ ᱯᱩᱞᱤᱥ ᱯᱨᱚᱥᱟᱥᱚᱱ ᱠᱚ ᱵᱟᱠᱚ ᱰᱟᱱᱴᱟᱣᱮᱫ ᱠᱚᱛᱮ ᱟᱨ ᱦᱟᱹᱠᱱᱟᱹ ᱠᱚ ᱦᱤᱡᱩᱜ ᱠᱟᱱᱛᱮ ᱢᱤᱫ ᱵᱟᱨ ᱟᱜ ᱠᱚᱦᱚᱸ ᱦᱟᱸᱜ ᱠᱚ ᱛᱩᱧ ᱟᱠᱟᱫ ᱠᱚᱣᱟ, ᱢᱮᱱᱠᱷᱟᱱ ᱵᱟᱠᱚ ᱛᱩᱧ ᱟᱠᱟᱫ ᱠᱚᱣᱟ ᱦᱟᱸᱜ ᱛᱩᱧ ᱫᱚ᱾ ᱱᱚᱜᱼᱚ ᱱᱚᱝᱠᱟᱱᱟᱜ ᱜᱷᱚᱴᱚᱱᱟ᱾ ᱟᱪᱪᱷᱟ, ᱜᱚᱢᱠᱮ, ᱚᱱᱮ ᱚᱱᱟ ᱱᱤᱝᱠᱟᱱᱟᱜ ᱠᱟᱱᱟ, ᱫᱚᱥᱟᱨ ᱦᱤᱞᱳᱜ ᱠᱷᱚᱱ ᱜᱮ᱾ ᱟᱨ ᱡᱟᱦᱟᱸ ᱟᱛᱳ ᱨᱮ ᱚᱱᱟ ᱮᱠᱥᱤᱰᱮᱱᱴ ᱦᱩᱭᱮᱱ ᱫᱚ, ᱜᱟᱹᱰᱤ ᱠᱚ ᱛᱮᱠᱚ ᱛᱮᱱ ᱠᱮᱫ ᱠᱚᱫᱚ, ᱚᱱᱟ ᱟᱛᱳ ᱨᱮ ᱮᱠᱮᱱ ᱥᱟᱱᱛᱟᱲ ᱜᱮ ᱢᱮᱱᱟᱜ ᱠᱚᱣᱟ ᱥᱮ ᱮᱴᱟᱜ ᱡᱟᱹᱛ ᱨᱮᱱ ᱦᱚᱲ ᱦᱚᱸ ᱢᱮᱱᱟᱜ ᱠᱚᱣᱟ? ᱮᱠᱫᱚᱢ ᱮᱠᱮᱱ ᱥᱟᱱᱛᱟᱲ ᱜᱮ ᱢᱮᱱᱟᱜ ᱠᱚᱣᱟ, ᱥᱟᱱᱛᱟᱲ ᱜᱮ᱾ ᱚ, ᱛᱤᱱᱟᱹᱜ ᱜᱟᱱ ᱚᱲᱟᱜ ᱢᱮᱱᱟᱜᱼᱟ ᱚᱸᱰᱮ ᱫᱚ? ᱜᱟᱹᱣᱨᱤ ᱱᱚᱜᱚᱨ ᱢᱚᱴᱟᱢᱩᱴᱤ 40-50 ᱜᱟᱱ ᱠᱚ ᱦᱩᱭᱩᱜᱼᱟ, ᱟᱨ ᱫᱚᱠᱠᱷᱤᱱ ᱠᱟᱹᱨᱤᱜᱟᱸᱣ ᱫᱚ ᱦᱟᱸᱜ 47 ᱜᱟᱱ ᱠᱚ ᱦᱩᱭᱩᱜ ᱠᱟᱱᱟ ᱦᱟᱸᱜ᱾ ᱢᱟᱱᱮ ᱵᱟᱨᱭᱟ ᱟᱹᱛᱩ ᱨᱮ ᱚᱱᱠᱟ ᱠᱚ ᱥᱮᱸᱜᱮᱞ ᱛᱮᱠᱚ ᱨᱟᱯᱟᱜ ᱟᱠᱟᱫᱟ ᱥᱮ ᱪᱮᱫ? ᱞᱩᱴᱯᱟᱴ ᱠᱚ ᱪᱟᱞᱟᱣ ᱟᱠᱟᱫᱟ? ᱦᱮᱸ, ᱵᱟᱨᱭᱟ ᱟᱹᱛᱩ ᱨᱮ, ᱵᱟᱨᱭᱟ ᱟᱹᱛᱩ᱾ ᱟᱪᱪᱷᱟ, ᱟᱫᱚ ᱟᱵᱚ ᱵᱟᱨᱭᱟ ᱟᱹᱛᱩ ᱱᱟᱦᱟᱜ᱾ ᱥᱟᱱᱛᱟᱲ ᱵᱚᱭᱦᱟ ᱠᱚ ᱱᱤᱛ ᱚᱠᱟ ᱞᱮᱠᱟ ᱦᱟᱞᱚᱛ ᱨᱮ ᱚᱸᱰᱮ ᱢᱮᱱᱟᱜ ᱯᱮ ᱛᱟᱵᱚᱱᱟ? ᱱᱤᱛᱚᱜ ᱫᱚ ᱡᱟᱦᱟᱸ ᱦᱟᱸᱜ ᱮᱱ ᱦᱤᱞᱳᱜ ᱫᱩᱨᱞᱚᱭ ᱦᱩᱭᱱᱟ, ᱛᱟᱦᱚᱞᱮ ᱚᱲᱟᱜ ᱢᱟᱠᱚ ᱨᱟᱯᱟᱜ ᱪᱟᱵᱟ ᱠᱮᱫᱟ, ᱯᱨᱚᱥᱟᱥᱚᱱ ᱠᱚᱢᱟ ᱵᱟᱠᱚ ᱤᱭᱟᱹᱭᱮᱫ ᱠᱚᱣᱟ, ᱵᱟᱠᱚ ᱢᱟᱱᱟ ᱫᱟᱲᱮᱭᱟᱫ ᱠᱚᱣᱟ᱾ ᱛᱟᱦᱚᱞᱮ ᱩᱱᱠᱩ ᱫᱚ ᱡᱟᱦᱟᱸ ᱞᱮᱠᱟ ᱛᱮᱠᱚ ᱧᱤᱨ ᱵᱟᱧᱪᱟᱣ ᱮᱱᱟ, ᱦᱚᱲ ᱛᱮ ᱪᱮᱫ ᱦᱚᱸ ᱵᱟᱠᱚ ᱟᱹᱛᱠᱤᱨ ᱠᱟᱣᱱᱟ᱾ ᱛᱟᱦᱚᱞᱮ ᱟᱹᱭᱩᱵ ᱵᱮᱞᱟ ᱢᱟ ᱚᱠᱟ ᱨᱮᱠᱚ ᱛᱟᱦᱮᱱᱟ? ᱛᱟᱦᱚᱞᱮ ᱚᱸᱰᱮᱱᱤᱡ ᱜᱮ ᱡᱟᱦᱟᱸᱭ ᱦᱟᱸᱜ ᱢᱟᱨᱮ MLA ᱛᱟᱦᱮᱸ ᱞᱮᱱᱟ ᱦᱟᱸᱜ, ᱯᱨᱚᱢᱤᱞᱟ ᱨᱟᱱᱤ ᱵᱨᱚᱦᱢᱚ, ᱩᱱᱤ ᱦᱚᱸ ᱵᱚᱰᱚ ᱠᱷᱚᱱᱟᱜ ᱠᱟᱱ ᱜᱮᱭᱟᱭ᱾ ᱛᱟᱦᱚᱞᱮ ᱩᱱᱤ ᱴᱷᱮᱱ ᱠᱚ ᱜᱟᱞᱢᱟᱨᱟᱣ ᱡᱩᱨᱤ ᱠᱮᱫᱟ ᱠᱚ ᱟᱨ ᱚᱱᱮ ᱚᱱᱟ ᱠᱟᱹᱨᱤᱜᱟᱸᱣ ᱦᱟᱭ ᱮᱢ.ᱤ. ᱥᱠᱩᱞ ᱨᱮ ᱚᱸᱰᱮ ᱠᱚ ᱨᱤᱞᱤᱯ ᱠᱮᱢᱯ ᱟᱠᱟᱫ ᱠᱚᱣᱟ ᱦᱟᱸᱜ᱾ ᱱᱩᱠᱩ ᱫᱚ ᱡᱟᱦᱟᱸ ᱛᱤᱱᱟᱹᱜ ᱦᱟᱸᱜ ᱨᱮᱥᱚᱱ ᱦᱟᱸᱜ ᱩᱱᱤ ᱛᱷᱚᱲᱟ ᱜᱟᱱᱮ ᱮᱢᱟᱣᱟᱫ ᱠᱚᱣᱟ ᱮᱱ ᱦᱤᱞᱳᱜ ᱞᱟᱹᱜᱤᱫ, ᱟᱨ ᱫᱚᱥᱟᱨ ᱦᱤᱞᱳᱜ ᱠᱷᱚᱱ ᱫᱚ ᱦᱟᱸᱜ ᱱᱤᱛ ᱫᱷᱟᱹᱨᱤᱡ ᱛᱮ ᱛᱷᱚᱲᱟ ᱜᱟᱱ ᱡᱟᱦᱟᱸ ᱱᱚᱣᱟ ᱟᱥᱟᱢ ᱨᱮᱱᱟᱜ ᱦᱟᱸᱜ ᱱᱚᱣᱟ ᱢᱤᱫᱴᱮᱱ AWDC, ᱢᱮᱛᱟᱜ ᱢᱮ ᱟᱹᱫᱤᱵᱟᱹᱥᱤ ᱣᱮᱞᱯᱷᱮᱭᱟᱨ ᱰᱮᱵᱷᱞᱚᱯᱢᱮᱱᱴ ᱠᱟᱣᱩᱱᱥᱤᱞ, ᱡᱟᱦᱟᱸ ᱯᱷᱟᱱᱰ ᱢᱮᱱᱟᱜᱼᱟ, ᱚᱱᱟ ᱠᱷᱚᱱᱟᱜ ᱛᱷᱚᱲᱟ ᱜᱟᱱ ᱠᱚ ᱮᱢ ᱟᱠᱟᱫ ᱠᱚᱣᱟ᱾ ᱟᱨ ᱟᱞᱮ ᱠᱷᱚᱱᱟᱜ ᱦᱟᱱᱛᱮ ᱱᱟᱛᱮ ᱠᱷᱚᱱ ᱵᱟᱡᱮᱴ ᱠᱟᱛᱮ ᱛᱷᱚᱲᱟ ᱜᱟᱱ ᱦᱟᱸᱜ ᱠᱤᱪᱨᱤᱡ ᱠᱚ ᱞᱮ ᱤᱭᱟᱹ ᱟᱠᱟᱫ ᱠᱚᱣᱟ᱾ ᱢᱮᱱᱠᱷᱟᱱ ᱡᱚᱛᱷᱮᱥᱴᱚ ᱯᱚᱨᱤᱢᱟᱱ ᱱᱤᱛ ᱫᱷᱟᱹᱨᱤᱡ ᱛᱮ ᱚᱱᱠᱟᱱᱟᱜ ᱥᱚᱨᱠᱟᱨ ᱥᱮᱫ ᱠᱷᱚᱱᱟᱜ ᱫᱚ ᱵᱟᱠᱚ ᱧᱟᱢ ᱟᱠᱟᱫ ᱛᱟᱦᱮᱸ ᱠᱟᱱᱟ᱾ ᱢᱮᱱᱠᱷᱟᱱ ᱦᱚᱞᱟ ᱚᱠᱚᱭ ᱠᱚ ᱚᱲᱟᱜ ᱡᱮᱨᱮᱫ ᱟᱠᱟᱱ ᱛᱟᱠᱚᱣᱟ, ᱱᱚᱰᱮ ᱦᱟᱸᱜ 26ᱴᱤ ᱚᱲᱟᱜ ᱡᱮᱨᱮᱫ ᱠᱟᱱᱟ, ᱩᱱᱠᱩ ᱠᱚᱫᱚ ᱥᱚᱨᱠᱟᱨ ᱥᱮᱫ ᱠᱷᱚᱱᱟᱜ 50,000 ᱠᱟᱛᱮ ᱴᱟᱠᱟ ᱠᱚ ᱦᱟᱸᱜ ᱠᱚ ᱠᱮᱥ ᱦᱟᱸᱜ ᱠᱚ ᱮᱢ ᱠᱟᱜ ᱠᱚᱣᱟ ᱦᱟᱸᱜ᱾ ᱟᱫᱚ ᱱᱚᱣᱟ ᱨᱮ ᱱᱤᱛ ᱫᱷᱟᱹᱨᱤᱡ ᱛᱮ ᱦᱚᱲ ᱦᱚᱸ ᱥᱚᱱᱛᱩᱥᱴᱚ ᱵᱟᱹᱱᱩᱜ ᱠᱚᱣᱟ, ᱡᱮᱦᱮᱛᱩ ᱩᱱᱠᱩ ᱨᱮᱱ ᱢᱤᱫ ᱵᱟᱨ ᱟᱹᱰᱤ ᱰᱷᱮᱨᱟᱜ ᱞᱚᱠᱥᱟᱱ ᱦᱩᱭ ᱠᱟᱱᱟ᱾ ᱚᱠᱚᱭ ᱠᱚᱨᱮᱱ ᱪᱚᱝ ᱜᱟᱹᱭ ᱰᱟᱝᱨᱟ ᱠᱚ ᱤᱫᱤ ᱠᱮᱫ ᱠᱚ ᱛᱟᱠᱚᱣᱟ ᱠᱚ, ᱥᱤᱢ ᱥᱩᱠᱨᱤ ᱠᱚ ᱠᱩᱴᱟᱹᱢ ᱜᱚᱡ ᱠᱟᱛᱮ ᱟᱨ ᱪᱮᱫ ᱞᱮᱠᱟ ᱠᱟᱛᱮ ᱮᱱᱛᱮ ᱠᱚ ᱤᱫᱤ ᱠᱮᱫ ᱠᱚᱣᱟ, ᱮᱱ ᱨᱮᱦᱚᱸ ᱢᱚᱴᱚᱨ ᱛᱮᱠᱚ ᱤᱫᱤ ᱟᱠᱟᱫ ᱠᱚᱣᱟ᱾ ᱚᱱᱮ ᱚᱱᱠᱟᱱᱟᱜ ᱜᱷᱚᱴᱚᱱᱟ᱾ ᱟᱪᱪᱷᱟ, ᱚᱸᱰᱮ ᱱᱚᱝᱠᱟ ᱧᱮᱞᱚᱜ ᱠᱟᱱᱟ, ᱵᱟᱨ ᱵᱟᱨ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ᱾ ᱱᱤᱭᱟᱹ ᱢᱟᱲᱟᱝ ᱨᱮᱦᱚᱸ ᱢᱤᱫᱴᱮᱱ ᱥᱟᱱᱛᱟᱲ ᱠᱚᱲᱟ ᱡᱟᱦᱟᱸ ᱫᱚ ᱪᱟᱠᱩ ᱛᱮ ᱥᱮ ᱪᱷᱩᱨᱤ ᱛᱮᱠᱚ ᱦᱩᱲᱩᱝ ᱞᱮᱫᱮᱭᱟ᱾ ᱟᱨ ᱱᱩᱠᱩ ᱠᱚ ᱡᱟᱹᱛ ᱨᱮᱱ ᱜᱮ᱾ ᱟᱫᱚ ᱩᱱᱠᱩ ᱫᱚ ᱪᱮᱫᱟᱜ ᱱᱚᱝᱠᱟ ᱠᱚ ᱠᱟᱹᱢᱤᱭᱮᱫᱟ? ᱟᱹᱫᱤᱵᱟᱹᱥᱤ ᱠᱚ ᱪᱮᱛᱟᱱ ᱥᱮ ᱥᱟᱱᱛᱟᱲ ᱠᱚ ᱪᱮᱛᱟᱱ ᱨᱮ ᱪᱮᱫᱟᱜ ᱱᱚᱝᱠᱟ ᱠᱚ ᱠᱟᱹᱢᱤᱭᱮᱫᱟ? ᱠᱟᱨᱚᱱ ᱱᱚᱰᱮ ᱵᱚᱱ ᱧᱮᱞ ᱞᱮᱠᱷᱟᱡ, ᱟᱥᱟᱢ ᱨᱮᱱᱟᱜ ᱚᱠᱟᱴᱟᱜ ᱫᱚ ᱢᱮᱡᱚᱨ ᱯᱚᱞᱤᱴᱤᱠᱮᱞ ᱯᱟᱣᱟᱨ ᱠᱟᱱᱟ, ᱱᱚᱣᱟ ᱫᱚ ᱮᱠᱮᱱ ᱜᱮ ᱱᱟᱦᱟᱜ ᱱᱩᱠᱩ ᱵᱚᱰᱚ ᱠᱚᱣᱟᱜ ᱛᱤ ᱨᱮ ᱢᱮᱱᱟᱜᱼᱟ᱾ ᱟᱨ ᱱᱩᱠᱩ ᱠᱚᱫᱚ ᱟᱠᱚ ᱠᱚᱣᱟᱜ ᱛᱤ ᱨᱮ ᱢᱮᱱᱟᱜ ᱛᱮ ᱱᱩᱠᱩ ᱫᱚ ᱪᱤᱞᱤ ᱦᱚᱸ ᱡᱟᱹᱥᱛᱤ ᱫᱚ ᱱᱟᱦᱟᱜ ᱵᱟᱠᱚ ᱵᱚᱛᱚᱨ ᱟᱠᱚ ᱠᱟᱱᱟ᱾ ᱮᱠᱮᱱ ᱫᱚ ᱟᱠᱚ ᱨᱮᱱ ᱜᱮ ᱡᱚᱛᱚ ᱜᱮ ᱢᱟ ᱪᱟᱞᱟᱣ ᱵᱟᱱᱟᱣ ᱠᱚᱢᱟ᱾ ᱡᱟᱦᱟᱸ ᱦᱟᱸᱜ ᱱᱚᱰᱮ ᱢᱮᱱᱟᱜ ᱠᱚᱣᱟ ᱱᱤᱛᱚᱜ ᱦᱟᱸᱜ ᱱᱚᱣᱟ ᱵᱤᱴᱤᱥᱤ, ᱡᱟᱦᱟᱸ ᱦᱟᱸᱜ ᱱᱚᱣᱟ ᱯᱟᱸᱪᱴᱤ ᱰᱤᱥᱴᱨᱤᱠᱴ ᱛᱮ ᱡᱟᱦᱟᱸ ᱦᱟᱸᱜ ᱱᱚᱣᱟ ᱵᱤᱴᱤᱥᱤ ᱜᱚᱴᱷᱚᱱ ᱠᱟᱱᱟ, ᱱᱚᱣᱟ ᱨᱮᱱ ᱡᱚᱛᱚ ᱫᱚ ᱱᱚᱰᱮ ᱠᱟᱹᱢᱤ ᱠᱚ ᱡᱚᱛᱚ ᱟᱠᱚ ᱨᱮᱱ ᱠᱟᱱ ᱜᱮᱭᱟ ᱠᱚ, ᱵᱚᱰᱚ ᱵᱚᱭᱦᱟ ᱠᱚ ᱠᱟᱱ ᱜᱮᱭᱟ ᱠᱚ᱾ ᱚᱱᱟ ᱤᱭᱟᱹᱛᱮ ᱯᱟᱥᱮᱡ ᱫᱚ ᱱᱩᱠᱩᱣᱟᱜ ᱢᱤᱫᱴᱮᱱ ᱚᱱᱟ ᱦᱚᱸ ᱢᱮᱱᱟᱜᱼᱟ, ᱡᱟᱦᱟᱱᱟᱜ ᱵᱟᱝ ᱵᱚᱛᱚᱨᱚᱜ ᱠᱷᱟᱹᱛᱤᱨ ᱛᱮ ᱱᱚᱝᱠᱟᱱᱟᱜ ᱦᱩᱭᱩᱜ ᱠᱟᱱᱟ ᱵᱟᱨ ᱵᱟᱨ᱾ ᱟᱪᱪᱷᱟ, ᱯᱚᱞᱤᱴᱤᱠᱮᱞ ᱵᱷᱟᱵᱽᱛᱮ ᱟᱠᱚ ᱠᱚ ᱟᱹᱰᱤ ᱠᱚ ᱥᱴᱨᱚᱝ ᱜᱮᱭᱟ᱾ ᱯᱚᱯᱩᱞᱮᱥᱚᱱ ᱟᱠᱚᱣᱟᱜ ᱚᱠᱟ ᱞᱮᱠᱟ ᱢᱮᱱᱟᱜᱼᱟ? ᱛᱤᱱᱟᱹᱜ ᱜᱟᱱ ᱯᱚᱯᱩᱞᱮᱥᱚᱱ ᱢᱮᱱᱟᱜ ᱠᱚᱣᱟ? ᱯᱚᱯᱩᱞᱮᱥᱚᱱ ᱧᱮᱞ ᱞᱮᱠᱷᱟᱡ ᱵᱚᱱ ᱵᱤᱴᱤᱥᱤ ᱨᱮᱫᱚ ᱯᱷᱟᱥᱴ ᱨᱮᱫᱚ ᱟᱠᱚ ᱜᱮ ᱢᱮᱱᱟᱜ ᱠᱚᱣᱟ, ᱢᱮᱱᱠᱷᱟᱱ ᱵᱚᱰᱚ ᱜᱮ ᱢᱮᱱᱟᱜ ᱠᱚᱣᱟ᱾ ᱫᱚᱥᱟᱨ ᱨᱮᱵᱚᱱ ᱧᱮᱞ ᱞᱮᱠᱷᱟᱡ ᱫᱚ ᱟᱹᱫᱤᱵᱟᱹᱥᱤ ᱦᱚᱸ ᱢᱮᱱᱟᱜ ᱠᱚᱣᱟ, ᱢᱟᱱᱮ ᱥᱮᱠᱮᱱᱰ ᱯᱚᱯᱩᱞᱮᱥᱚᱱ ᱨᱮᱫᱚ ᱟᱵᱚ ᱠᱟᱱ ᱜᱮᱭᱟ ᱵᱚᱱ ᱦᱟᱸᱜ᱾ ᱢᱮᱱᱠᱷᱟᱱ ᱢᱮᱡᱚᱨᱤᱴᱤ ᱚᱠᱟ ᱫᱚ ᱦᱟᱸᱜ ᱟᱠᱚᱣᱟᱜ ᱯᱷᱟᱥᱴ ᱯᱚᱯᱩᱞᱮᱥᱚᱱ ᱫᱚ ᱟᱠᱚ ᱜᱮ ᱢᱮᱱᱟᱜ ᱠᱚᱣᱟ᱾ ᱢᱚᱴᱷ ᱛᱮ ᱱᱚᱰᱮ ᱵᱤᱴᱤᱥᱤ ᱨᱮᱫᱚ ᱰᱷᱮᱨ ᱜᱮᱭᱟ ᱠᱚ, ᱰᱷᱮᱨ ᱫᱚ ᱵᱟᱝ ᱫᱚ ᱵᱟᱝ᱾ ᱟᱪᱪᱷᱟ, ᱚᱠᱟ ᱞᱮᱠᱟ ᱨᱟᱸᱜᱟᱣ ᱢᱮᱱᱟᱜ ᱛᱟᱠᱚ ᱛᱮ ᱡᱮ ᱱᱚᱜᱼᱚ ᱱᱚᱝᱠᱟ ᱥᱟᱱᱛᱟᱲ ᱠᱚ ᱪᱮᱛᱟᱱ ᱨᱮ ᱵᱟᱨ ᱵᱟᱨ ᱱᱚᱝᱠᱟᱱᱟᱜ ᱱᱟᱦᱟᱪᱟᱨ ᱠᱚ ᱠᱚᱨᱟᱣᱟ, ᱱᱚᱝᱠᱟᱱᱟᱜ ᱦᱟᱢᱞᱟ ᱠᱚᱠᱚ ᱠᱚᱨᱟᱣᱟ ᱱᱩᱠᱩ ᱵᱳᱰᱳ ᱠᱚ? ᱱᱩᱠᱩᱣᱟᱜ ᱫᱚ ᱚᱱᱮ ᱡᱟᱦᱟᱸ ᱞᱮᱠᱟᱞᱤᱧ ᱞᱟᱹᱭ ᱠᱮᱜᱼᱟ ᱱᱟᱦᱟᱜ, ᱯᱚᱞᱤᱴᱤᱠᱮᱞ ᱯᱟᱣᱟᱨ ᱨᱮᱜᱮ ᱱᱩᱠᱩ ᱫᱚᱠᱚ ᱡᱟᱹᱥᱛᱤ ᱠᱚ ᱤᱭᱟᱹᱣ ᱠᱟᱱᱟ᱾ ᱟᱨ ᱱᱚᱰᱮ ᱡᱟᱦᱟᱸ ᱛᱤ ᱨᱮᱜᱮ ᱦᱟᱸᱜ ᱧᱮᱞ ᱟᱵᱚᱱ, ᱯᱚᱞᱤᱴᱤᱠᱮᱞ ᱥᱚᱲᱚᱡᱚᱱᱛᱨᱚ ᱫᱚ ᱡᱟᱦᱟᱸ ᱞᱮᱠᱟ ᱨᱮᱦᱚᱸ ᱵᱚᱞᱚᱜ ᱠᱟᱱᱟ ᱦᱟᱸᱜ᱾ ᱤᱱ ᱦᱤᱞᱳᱜ ᱵᱚᱱ ᱧᱮᱞ ᱞᱮᱠᱷᱟᱱ, ᱱᱚᱰᱮ ᱞᱟᱦᱟ ᱫᱚᱠᱚ ᱞᱤᱰ ᱮᱫ ᱠᱟᱱ ᱛᱟᱦᱮᱱᱟ ᱟᱯᱥᱩ, ᱱᱩᱠᱩ ᱦᱚᱸ ᱚᱞ ᱵᱳᱰᱳ ᱥᱴᱩᱰᱮᱱᱴ ᱤᱭᱩᱱᱤᱭᱚᱱ ᱦᱟᱸᱜ᱾ ᱛᱟᱦᱚᱞᱮ ᱱᱩᱠᱩ ᱦᱟᱸᱜ ᱪᱮᱫ ᱞᱮᱠᱟ ᱫᱩᱨᱜᱷᱚᱴᱚᱱᱟ ᱦᱟᱸᱜ ᱱᱚᱛᱮ ᱵᱟᱹᱲᱛᱤ ᱪᱟᱞᱟᱜ ᱠᱟᱱᱟ, ᱛᱟᱦᱚᱞᱮ ᱱᱚᱰᱮ ᱠᱚ ᱧᱮᱞ ᱧᱟᱢ ᱮᱱᱟ ᱱᱩᱠᱩ ᱟᱢᱥᱩ ᱦᱟᱸᱜ, ᱱᱩᱠᱩ ᱡᱟᱦᱟᱸᱭ ᱦᱟᱸᱜ ᱱᱤᱛᱚᱜ ᱯᱚᱞᱤᱴᱤᱠᱮᱞ ᱞᱤᱰᱟᱨ ᱦᱟᱸᱜ, ᱱᱩᱠᱩ ᱭᱩᱛᱷ ᱠᱚ ᱠᱟᱱᱟ ᱠᱚ ᱦᱟᱸᱜ, ᱱᱩᱠᱩ ᱠᱚ ᱞᱤᱰ ᱠᱟᱫᱟ ᱦᱟᱸᱜ᱾ ᱛᱟᱦᱚᱞᱮ ᱱᱩᱠᱩ ᱪᱮᱛᱟᱱ ᱨᱮ ᱦᱟᱸᱜ ᱱᱤᱛᱚᱜ ᱡᱟᱹᱥᱛᱤ ᱫᱚ ᱦᱟᱸᱜ ᱱᱩᱠᱩ ᱪᱮᱛᱟᱱ ᱨᱮ ᱫᱩᱥᱤ ᱫᱚ ᱦᱟᱸᱜ ᱧᱟᱢᱚᱜᱚᱜ ᱠᱟᱱᱟ, ᱚᱱᱮ ᱚᱱᱠᱟᱱᱟᱜ᱾ ᱟᱪᱪᱷᱟ, ᱟᱫᱚ ᱟᱵᱚ ᱥᱟᱱᱛᱟᱲ ᱪᱮᱛᱟᱱ ᱨᱮᱜᱮ ᱱᱚᱝᱠᱟᱱᱟᱜ ᱱᱟᱦᱟᱪᱟᱨ ᱠᱚ ᱠᱚᱨᱟᱣᱟ ᱥᱮ ᱮᱴᱟᱜ ᱮᱴᱟᱜ ᱡᱟᱹᱛᱤ ᱪᱮᱛᱟᱱ ᱨᱮᱦᱚᱸ ᱱᱩᱠᱩ ᱫᱚ ᱱᱚᱝᱠᱟ ᱜᱮ ᱱᱟᱦᱟᱪᱟᱨ ᱠᱚ ᱠᱚᱨᱟᱣᱟ? ᱧᱮᱞ ᱞᱮᱠᱷᱟᱡ ᱵᱚᱱ ᱱᱚᱛᱮ ᱟᱥᱟᱢ ᱨᱮ ᱱᱤᱛᱚᱜ ᱦᱟᱭᱮᱥᱴ ᱫᱚ ᱟᱵᱚ ᱛᱩᱞᱩᱡ ᱜᱮ ᱦᱩᱭ ᱠᱟᱱᱟ᱾ ᱢᱮᱛᱟᱜ ᱢᱮ 1996, ᱚᱱᱟ ᱵᱚᱱ ᱵᱟᱲᱟᱭ ᱜᱮᱭᱟ ᱵᱚᱨᱫᱚᱞᱳᱭ, 1998, 2014, ᱟᱨ ᱱᱤᱛᱚᱜ ᱦᱟᱸᱜ ᱱᱚᱜᱼᱚᱭ ᱡᱟᱦᱟᱸ 2026᱾ ᱟᱵᱚ ᱛᱩᱞᱩᱡ ᱦᱟᱸᱜ ᱯᱩᱱ ᱢᱚᱬᱮ ᱫᱷᱟᱣ ᱜᱟᱱ ᱦᱟᱸᱜ ᱱᱚᱝᱠᱟᱱᱟᱜ, ᱟᱨ ᱠᱟᱹᱴᱤᱡ ᱢᱟᱹᱴᱤᱡ ᱫᱩᱨᱞᱚᱭ ᱢᱟ ᱦᱩᱭᱩᱜ ᱠᱟᱱ ᱜᱮᱭᱟ ᱟᱵᱚ ᱥᱟᱶᱛᱮ ᱥᱚᱵ ᱥᱚᱢᱚᱭ ᱜᱮ᱾ ᱱᱚᱜᱼᱚᱭ ᱡᱟᱦᱟᱸ ᱫᱚ ᱦᱟᱸᱜ ᱟᱹᱫᱤᱵᱟᱹᱥᱤ ᱠᱚ ᱛᱩᱞᱩᱡ ᱜᱮ ᱦᱟᱸᱜ ᱡᱟᱹᱥᱛᱤ ᱫᱚ ᱦᱩᱭᱩᱜ ᱠᱟᱱᱟ ᱦᱟᱸᱜ᱾ ᱟᱪᱪᱷᱟ, ᱛᱤᱸᱜᱩ ᱠᱮᱴᱮᱡᱚᱜ ᱞᱟᱹᱜᱤᱫ ᱚᱸᱰᱮᱱ ᱠᱚ ᱟᱵᱚ ᱟᱥᱟᱢ ᱨᱮᱱ ᱦᱚᱸ ᱟᱭᱢᱟ ᱥᱟᱱᱛᱟᱲ ᱟᱵᱚ ᱢᱮᱱᱟᱜ ᱵᱚᱱᱟ, ᱥᱮ ᱚᱱᱟ ᱴᱚᱴᱷᱟ ᱨᱮ, ᱡᱟᱦᱟᱸ ᱴᱚᱴᱷᱟ ᱨᱮ ᱱᱚᱣᱟ ᱠᱚ ᱜᱷᱚᱴᱚᱱᱟ ᱜᱷᱚᱴᱟᱣ ᱟᱠᱟᱱᱟ ᱱᱤᱭᱟᱹ ᱵᱟᱨ ᱨᱮᱱᱟᱜ, ᱥᱟᱱᱛᱟᱲ ᱠᱚᱦᱚᱸ ᱥᱟᱸᱜᱮ ᱜᱮ ᱢᱮᱱᱟᱜ ᱵᱚᱱᱟ᱾ ᱟᱪᱪᱷᱟ, ᱡᱩᱢᱤᱫ ᱚᱠᱟ ᱞᱮᱠᱟ ᱢᱮᱱᱟᱜᱼᱟ ᱱᱤᱛ? ᱚᱸᱰᱮᱱ ᱠᱚ ᱦᱚᱲ ᱛᱤᱱᱟᱹᱜ ᱜᱟᱱ ᱠᱚ ᱡᱩᱢᱤᱫᱼᱟ ᱥᱮ ᱵᱟᱝ ᱠᱚ ᱡᱩᱢᱤᱫᱼᱟ? ᱡᱩᱢᱤᱫ ᱫᱚᱵᱚᱱ ᱢᱮᱱ ᱞᱮᱠᱷᱟᱡ ᱱᱤᱛᱚᱜ, ᱡᱩᱢᱤᱫ ᱵᱚᱱ ᱢᱮᱱ ᱞᱮᱠᱷᱟᱱ ᱱᱚᱰᱮ ᱪᱮᱫ ᱵᱚᱱ ᱞᱟᱹᱭ ᱠᱮᱭᱟ? ᱟᱥᱟᱢ ᱨᱮᱫᱚ ᱱᱚᱣᱟ ᱱᱤᱛ ᱫᱷᱟᱹᱨᱤᱡ ᱛᱮ ᱡᱩᱢᱤᱫ ᱨᱮᱱᱟᱜ ᱤᱱᱟᱹᱜ ᱜᱟᱱ ᱫᱚ ᱵᱟᱹᱱᱩᱜᱼᱟ᱾ ᱠᱟᱨᱚᱱ ᱫᱚ ᱱᱤᱛᱚᱜ ᱱᱚᱜᱼᱚᱭ ᱱᱩᱠᱩ ᱡᱟᱦᱟᱸᱭ ᱫᱚ ᱵᱚᱰᱚ ᱵᱚᱭᱦᱟ ᱠᱚ, ᱱᱩᱠᱩ ᱠᱚ ᱯᱚᱞᱤᱴᱤᱠᱥ ᱮᱫ ᱠᱟᱱᱟ ᱦᱟᱸᱜ᱾ ᱟᱵᱚ ᱫᱚ ᱦᱟᱸᱜ ᱱᱩᱠᱩᱣᱟᱜ ᱯᱚᱞᱤᱴᱤᱠᱥ ᱞᱟᱛᱟᱨ ᱨᱮ ᱠᱟᱹᱢᱤ ᱦᱚᱲ ᱠᱟᱱᱟ ᱵᱚᱱ, ᱟᱨ ᱟᱵᱚ ᱛᱮᱜᱮ ᱦᱟᱸᱜ ᱡᱩᱢᱤᱫ ᱫᱚᱵᱚᱱ ᱟᱫᱮᱜ ᱠᱟᱱᱟ᱾ ᱠᱟᱨᱚᱱ ᱫᱚ ᱢᱤᱫ ᱞᱤᱰᱟᱨᱥ ᱠᱚᱠᱚ ᱢᱮᱱᱮᱫ ᱠᱟᱱᱟ ᱱᱩᱠᱩ ᱵᱚᱱ ᱵᱷᱳᱴ ᱠᱚᱣᱟ, ᱢᱤᱫ ᱞᱤᱰᱟᱨᱥ ᱠᱚᱠᱚ ᱢᱮᱱᱮᱫ ᱠᱟᱱᱟ ᱱᱩᱠᱩ ᱵᱚᱱ ᱵᱷᱳᱴ ᱠᱚᱣᱟ᱾ ᱛᱟᱦᱚᱞᱮ ᱫᱚ ᱱᱚᱜᱼᱚ ᱱᱚᱣᱟ ᱤᱭᱟᱹ ᱛᱮᱜᱮ ᱦᱟᱸᱜ ᱡᱩᱢᱤᱫ ᱫᱚ ᱱᱚᱰᱮ ᱵᱟᱝ ᱧᱮᱞᱚᱜᱚᱜ ᱠᱟᱱᱟ᱾ ᱟᱹᱰᱤ ᱜᱟᱱ ᱞᱤᱰᱟᱨ ᱦᱟᱱᱛᱮ ᱱᱟᱛᱮ ᱠᱟᱱ ᱛᱮᱠᱚ ᱱᱤᱛᱚᱜ ᱫᱷᱟᱹᱨᱤᱡ ᱛᱮᱫᱚ ᱱᱚᱝᱠᱟᱱ ᱡᱩᱢᱤᱫ ᱨᱮᱫᱚ ᱵᱟᱹᱱᱩᱜ ᱵᱚᱱᱟ ᱦᱟᱸᱜ᱾ ᱟᱫᱚ ᱱᱚᱣᱟ ᱜᱮ ᱡᱩᱢᱤᱫᱚᱜ ᱞᱟᱹᱜᱤᱫ ᱠᱩᱨᱩᱢᱩᱴᱩ ᱱᱤᱛᱚᱜ ᱜᱮ ᱟᱹᱛ ᱟᱨ ᱚᱯᱥᱚᱨ ᱢᱮᱱᱟᱜᱼᱟ᱾ ᱟᱨ ᱛᱤᱱᱟᱹᱜ ᱜᱟᱱ ᱦᱟᱸᱜ ᱠᱚ ᱜᱚᱴᱟᱭᱮᱫ ᱠᱟᱱ ᱛᱟᱵᱚᱱᱟ ᱟᱵᱚᱨᱮᱱ ᱞᱤᱰᱟᱨ ᱠᱚ᱾ ᱚᱸᱰᱮᱱ ᱠᱚ ᱟᱵᱚᱨᱮᱱ ᱥᱟᱱᱛᱟᱲ ᱵᱚᱭᱦᱟ ᱠᱚ ᱮᱴᱟᱜ ᱮᱴᱟᱜ ᱴᱚᱴᱷᱟ ᱨᱮᱱ, ᱱᱚᱜᱼᱚᱭ ᱫᱚ ᱯᱚᱥᱪᱤᱢ ᱵᱟᱝᱞᱟ ᱠᱷᱚᱱᱟᱜ ᱢᱟ ᱤᱧᱤᱧ ᱨᱚᱲᱮᱫ, ᱥᱮ ᱮᱴᱟᱜ ᱮᱴᱟᱜ ᱡᱟᱭᱜᱟ ᱨᱮᱱ, ᱡᱷᱟᱲᱠᱷᱚᱸᱰ ᱨᱮᱱ, ᱵᱤᱦᱟᱨ ᱨᱮᱱ, ᱥᱮ ᱩᱲᱤᱥᱥᱟ ᱨᱮᱱ, ᱱᱚᱝᱠᱟᱱ ᱱᱚᱰᱮᱱ ᱠᱚ ᱥᱟᱱᱛᱟᱲ ᱠᱚᱴᱷᱮᱱ ᱚᱠᱟ ᱞᱮᱠᱟ ᱟᱯᱮ ᱯᱮ ᱟᱥᱟᱜ ᱠᱟᱱᱟ ᱜᱚᱲᱚ ᱜᱚᱯᱚᱲᱚ? ᱟᱞᱮ ᱫᱚ ᱱᱤᱭᱟᱹ ᱜᱮᱞᱮ ᱢᱮᱱᱟ, ᱮᱴᱟᱜ ᱛᱮᱢᱟ ᱪᱮᱫ ᱯᱮ ᱜᱚᱲᱚ ᱫᱟᱲᱮ ᱞᱮᱭᱟ, ᱱᱤᱛᱚᱜ ᱚᱱᱠᱟᱱᱟᱜ ᱟᱨᱛᱷᱤᱠ ᱞᱮᱠᱟᱱᱟᱜ ᱛᱮᱦᱚᱸ ᱵᱟᱞᱮ ᱢᱮᱱ ᱫᱟᱲᱮᱭᱟᱜ ᱠᱟᱱᱟ ᱡᱮ ᱟᱯᱮ ᱱᱚᱰᱮ ᱨᱤᱞᱤᱯ ᱠᱮᱢᱯ ᱨᱮ ᱢᱮᱱᱟᱜ ᱠᱚ ᱱᱩᱠᱩ ᱠᱚ ᱢᱤᱫ ᱵᱟᱨ ᱯᱮ ᱜᱚᱲᱚ ᱫᱟᱲᱮᱭᱟᱠᱚᱣᱟ, ᱟᱨ ᱜᱚᱲᱚ ᱫᱟᱲᱮᱭᱟᱠᱚ ᱠᱷᱟᱡ ᱢᱟᱯᱮ ᱵᱮᱥ ᱦᱩᱭ ᱠᱚᱜᱼᱟ᱾ ᱡᱮᱦᱮᱛᱩ ᱱᱤᱛᱚᱜ ᱟᱞᱮ ᱱᱚᱰᱮ ᱠᱷᱚᱱ ᱢᱟ ᱡᱟᱞᱮ ᱜᱚᱲᱚ ᱟᱠᱚ ᱠᱟᱱ ᱢᱟᱞᱮ ᱜᱚᱲᱚ ᱟᱠᱚ ᱠᱟᱱᱟ ᱟᱞᱮᱭᱟᱜ ᱢᱮᱡᱚᱨᱤᱴᱤ ᱞᱮᱠᱟᱛᱮ, ᱟᱯᱮ ᱡᱟᱦᱟᱸ ᱫᱚ ᱚᱱᱛᱮ ᱠᱷᱚᱱᱟᱜ ᱢᱤᱫ ᱵᱟᱨ ᱴᱟᱠᱟ ᱯᱚᱭᱥᱟ ᱯᱮ ᱜᱚᱲᱚ ᱫᱟᱲᱮᱭᱟᱠᱚ ᱠᱷᱟᱡ ᱦᱚᱸ ᱢᱚᱡᱽ ᱦᱩᱭ ᱠᱚᱜᱼᱟ, ᱥᱮ ᱯᱮ ᱦᱤᱨᱤ ᱞᱮᱠᱚ ᱠᱷᱟᱡ, ᱤᱱᱟᱹ ᱦᱤᱨᱤ ᱦᱤᱯᱤᱨᱤ ᱜᱮ ᱟᱞᱮ ᱫᱚᱞᱮ ᱠᱷᱚᱡᱚᱜ ᱠᱟᱱᱟ᱾ ᱮᱴᱟᱜ ᱞᱮᱠᱟ ᱛᱮᱫᱚ ᱪᱮᱫ ᱞᱮᱠᱟ ᱛᱮᱯᱮ ᱜᱚᱲᱚ ᱞᱮᱭᱟ, ᱚᱱᱟ ᱦᱚᱸ ᱵᱟᱹᱧ ᱦᱩᱫᱤᱥ ᱛᱤᱭᱳᱜ ᱫᱟᱲᱮᱭᱟᱜ ᱠᱟᱱᱟ ᱱᱟᱦᱟᱜ᱾ ᱟᱪᱪᱷᱟ, ᱦᱤᱨᱤ ᱦᱤᱯᱤᱨᱤ ᱨᱮᱱᱟᱜ ᱢᱤᱫᱴᱮᱱ ᱠᱟᱛᱷᱟ ᱦᱟᱸᱜ ᱮᱢ ᱞᱟᱹᱭ ᱠᱮᱫ ᱛᱟᱵᱚᱱᱟ᱾ ᱟᱫᱚ ᱦᱤᱨᱤ ᱦᱤᱯᱤᱨᱤ ᱱᱚᱛᱮᱱ ᱠᱚ ᱦᱚᱲᱟᱜ ᱤᱧ ᱡᱟᱦᱟᱸ ᱞᱮᱠᱟᱧ ᱯᱷᱤᱞᱤᱝᱥ ᱮᱫᱟ ᱟᱨᱠᱤ, ᱚᱸᱰᱮ ᱪᱟᱞᱟᱜ ᱛᱮ ᱯᱟᱞᱮᱫ ᱠᱚ ᱵᱚᱛᱚᱨᱚᱜ ᱠᱟᱱ, ᱦᱮᱸ᱾ ᱚᱱᱠᱟᱱᱟᱜ ᱥᱤᱪᱩᱭᱮᱥᱚᱱ ᱠᱤ ᱢᱮᱱᱟᱜᱼᱟ ᱱᱤᱛ, ᱡᱮ ᱚᱸᱰᱮ ᱪᱟᱞᱟᱣ ᱞᱮᱱᱠᱷᱟᱱ ᱱᱚᱰᱮᱱ ᱮᱴᱟᱜ ᱥᱴᱮᱴ ᱠᱷᱚᱱᱟᱜ ᱡᱩᱫᱤ ᱥᱟᱱᱛᱟᱲ ᱠᱚᱠᱚ ᱪᱟᱞᱟᱜᱼᱟ, ᱱᱩᱠᱩ ᱪᱮᱛᱟᱱ ᱨᱮᱦᱚᱸ ᱦᱟᱢᱞᱟ ᱦᱩᱭ ᱫᱟᱲᱮᱭᱟᱜᱼᱟ, ᱱᱚᱝᱠᱟᱱᱟᱜ ᱯᱚᱨᱤᱥᱛᱷᱤᱛᱤ ᱢᱮᱱᱟᱜᱼᱟ? ᱵᱟᱹᱱᱩᱜᱼᱟ ᱱᱟᱦᱟᱜ, ᱚᱱᱠᱟᱱᱟᱜ ᱫᱚ ᱦᱚᱸ ᱱᱤᱛ ᱫᱷᱟᱹᱨᱤᱡ ᱛᱮ ᱵᱟᱝ ᱧᱮᱞ ᱟᱠᱟᱱᱟ᱾ ᱟᱹᱰᱤ ᱜᱟᱱ ᱜᱮ ᱱᱚᱰᱮ ᱦᱮᱡ ᱠᱟᱛᱮ ᱢᱤᱫ ᱵᱟᱨ ᱮᱴᱟᱜ ᱤᱭᱟᱹ ᱠᱚᱨᱮᱱ ᱦᱚᱸᱠᱚ ᱦᱤᱨᱤᱭᱮᱫ ᱠᱚᱣᱟ᱾ ᱚᱱᱠᱟᱱᱟᱜ ᱫᱚ ᱡᱟᱦᱟᱱ ᱱᱤᱛ ᱫᱷᱟᱹᱨᱤᱡ ᱛᱮ ᱵᱟᱹᱱᱩᱜᱼᱟ᱾ ᱟᱪᱪᱷᱟ, ᱟᱨ ᱢᱤᱫᱴᱮᱱ ᱠᱩᱠᱞᱤ ᱦᱟᱸᱜ, ᱥᱳᱥᱟᱞ ᱢᱤᱰᱤᱭᱟ ᱨᱮ ᱠᱤᱪᱷᱩ ᱮᱠᱟᱣᱩᱱᱴ ᱧᱮᱞᱚᱜ ᱠᱟᱱᱟ, ᱥᱮ QR ᱱᱤᱛᱚᱜ ᱱᱟᱦᱟᱜ ᱡᱟᱦᱟᱸ ᱦᱮᱸ, ᱢᱟ ᱞᱟᱹᱭ ᱛᱟᱞᱟᱝ ᱢᱮ᱾ ᱚ, ᱱᱤᱛᱚᱜ ᱦᱟᱸᱜ ᱡᱟᱦᱟᱸ ᱦᱟᱸᱜ ᱯᱚᱨᱤᱥᱛᱷᱤᱛᱤ ᱵᱮᱱ ᱞᱟᱹᱭᱮᱫ ᱠᱟᱱᱟ, ᱦᱟᱝ? ᱯᱚᱨᱤᱥᱛᱷᱤᱛᱤ ᱛᱷᱚᱲᱟ ᱦᱟᱸᱜ ᱱᱤᱛᱚᱜ ᱫᱚ ᱱᱤᱛ ᱫᱷᱟᱹᱨᱤᱡ ᱛᱮ ᱵᱟᱝ ᱴᱷᱟᱱᱰᱟᱣ ᱠᱟᱱᱟ, ᱡᱟᱦᱟᱸ ᱫᱚ ᱦᱟᱸᱜ ᱦᱚᱞᱟᱱᱟᱜ ᱠᱷᱚᱵᱚᱨ᱾ ᱦᱚᱞᱟᱱᱟᱜ ᱠᱷᱚᱵᱚᱨ ᱟᱨᱦᱚᱸ ᱢᱤᱫᱴᱮᱱ ᱵᱟᱹᱵᱩ ᱱᱚᱣᱟ ᱦᱟᱸᱜ BTC ᱨᱮᱱᱟᱜ ᱜᱮ, ᱚᱠᱟ ᱫᱚ ᱩᱫᱟᱞᱜᱩᱲᱤ ᱦᱟᱸᱜ, ᱱᱚᱣᱟ ᱩᱫᱟᱞᱜᱩᱲᱤ ᱨᱮᱦᱚᱸ ᱚᱱᱠᱟᱱᱟᱜ ᱫᱩᱨᱞᱚᱵᱷ ᱦᱩᱭᱩᱜ ᱞᱟᱹᱜᱤᱫᱚᱜ ᱠᱟᱱ ᱛᱟᱦᱮᱸ ᱠᱟᱱᱟ, ᱢᱮᱱᱠᱷᱟᱱ ᱱᱩᱭ ᱱᱚᱰᱮ ᱦᱚᱲ ᱠᱚ ᱵᱟᱧᱪᱟᱣ ᱠᱮᱫᱮ ᱛᱮ ᱱᱤᱛᱚᱜ ᱮ ᱵᱟᱧᱪᱟᱣ ᱠᱟᱱᱟ ᱱᱟᱦᱟᱜ᱾ ᱟᱨ ᱵᱟᱠᱷᱟᱡ ᱫᱚ ᱚᱸᱰᱮᱱᱟᱜ ᱦᱚᱸ ᱚᱱᱠᱟᱱᱟᱜ ᱯᱚᱨᱤᱥᱛᱷᱤᱛᱤ ᱨᱮᱜᱮ ᱪᱟᱞᱟᱜ ᱠᱟᱱ ᱛᱟᱦᱮᱸ ᱠᱟᱱᱟ ᱦᱟᱸᱜ᱾ ᱱᱩᱠᱩ ᱦᱚᱸᱠᱚ ᱞᱟᱹᱭᱮᱫ ᱠᱚ ᱠᱟᱱᱟ, ᱵᱟᱹᱵᱩᱭ ᱞᱟᱹᱭᱫᱟ ᱮᱱᱛᱮ, ᱡᱟᱦᱟᱸ ᱫᱚ ᱦᱚᱞᱟ ᱢᱤᱫ ᱢᱤᱴᱤᱝ ᱠᱷᱚᱱᱮ ᱦᱤᱡᱩᱜ ᱠᱟᱱ ᱛᱟᱦᱮᱸ ᱠᱟᱱᱟ, ᱚᱸᱰᱮ ᱧᱤᱫᱟᱹ 12 ᱵᱟᱡᱟ ᱜᱟᱱ ᱚᱠᱛᱮ ᱩᱱᱤ ᱫᱚᱠᱚ ᱮᱥᱮᱫ ᱠᱟᱛᱮ ᱠᱚ ᱫᱟᱞ ᱟᱹᱢᱵᱟᱹ ᱢᱩᱨᱟᱹᱣ ᱠᱟᱫᱮᱭᱟ ᱟᱨ ᱩᱱᱤᱭᱟᱜ ᱫᱚ ᱟᱹᱰᱤ ᱜᱟᱱ ᱟଘᱟᱛ ᱦᱩᱭ ᱠᱟᱱᱟ᱾ ᱢᱮᱱᱠᱷᱟᱱ ᱩᱱᱤ ᱦᱚᱸ ᱯᱩᱨᱟᱹᱣ ᱛᱮ ᱯᱩᱥᱴᱟᱹᱣ ᱛᱮ ᱞᱟᱹᱭᱮᱫ ᱠᱟᱱᱟ, ᱱᱩᱠᱩ ᱠᱚᱫᱚ ᱵᱚᱲᱚ ᱵᱚᱭᱦᱟ ᱠᱚᱜᱮ ᱦᱟᱸᱜ ᱠᱚ ᱛᱟᱦᱮᱸ ᱞᱮᱱᱟ, ᱢᱤᱫ ᱵᱟᱨ ᱱᱩᱭ ᱡᱟᱦᱟᱸ ᱦᱟᱸᱜ ᱠᱚ ᱮᱴᱮᱠ ᱞᱮᱫᱮᱭᱟ ᱯᱩᱱ ᱦᱚᱲ ᱛᱮ᱾ ᱚᱱᱮ ᱚᱱᱠᱟᱱᱟᱜ ᱜᱷᱚᱴᱚᱱᱟ᱾ ᱦᱟᱸᱜ ᱱᱚᱰᱮ ᱫᱚ ᱯᱚᱨᱤᱥᱛᱷᱤᱛᱤ ᱱᱤᱛᱚᱜ ᱦᱟᱸᱜ ᱱᱤᱛ ᱫᱷᱟᱹᱨᱤᱡ ᱛᱮ ᱵᱟᱝ ᱦᱟᱸᱜ ᱤᱭᱟᱹᱣ ᱠᱟᱱᱟ, ᱱᱤᱛ ᱫᱷᱟᱹᱨᱤᱡ ᱛᱮ ᱦᱟᱸᱜ ᱤᱱᱠᱟᱱ ᱧᱚᱜ ᱜᱮ ᱢᱮᱱᱟᱜ ᱦᱟᱛᱟᱲᱟ᱾ ᱟᱪᱪᱷᱟ, ᱢᱤᱫᱴᱮᱱ QR code ᱧᱮᱞᱚᱜ ᱠᱟᱱᱟ, ᱥᱳᱥᱟᱞ ᱢᱤᱰᱤᱭᱟ ᱨᱮᱠᱚ ᱯᱟᱥᱱᱟᱣ ᱮᱫᱟ, ᱥᱮ ᱚᱸᱰᱮᱱᱟᱜ ᱮᱠᱟᱣᱩᱱᱴ ᱠᱚᱦᱚᱸ ᱠᱚ ᱥᱟᱨᱠᱩᱞᱮᱴ ᱮᱫᱟ᱾ ᱟᱫᱚ ᱚᱱᱟ ᱠᱤ ᱚᱸᱰᱮ ᱟᱥᱟᱢ ᱠᱷᱚᱱ ᱜᱮ ᱱᱚᱣᱟ ᱫᱚ ᱡᱟᱹᱨᱤ ᱦᱩᱭ ᱠᱟᱱᱟ, ᱥᱮ ᱚᱠᱟ ᱞᱮᱠᱟ ᱟᱯᱮ ᱯᱮ ᱠᱚᱨᱟᱣ ᱟᱠᱟᱫ ᱛᱟᱵᱚᱱᱟ ᱜᱚᱲᱚ ᱜᱚᱯᱚᱲᱚ ᱞᱟᱹᱜᱤᱫ, ᱠᱟᱹᱣᱰᱤ ᱜᱚᱲᱚ ᱞᱟᱹᱜᱤᱫ? ᱦᱮᱸ, ᱴᱷᱤᱠᱮᱢ ᱞᱟᱹᱭ ᱠᱟᱫᱟ᱾ ᱦᱮᱸ, ᱴᱷᱤᱠᱮᱢ ᱞᱟᱹᱭ ᱠᱮᱫᱟ᱾ ᱦᱮᱸ, ᱴᱷᱤᱠᱮᱢ ᱞᱟᱹᱭ ᱠᱟᱫᱟ ᱜᱚᱝᱠᱮ᱾ ᱱᱚᱣᱟ ᱫᱚ ᱯᱟᱥᱮᱡ ᱤᱧᱟᱹᱜ QR code ᱠᱟᱱ ᱜᱮᱭᱟ᱾ ᱤᱧ ᱜᱮ ᱯᱮ ᱦᱚᱲ ᱜᱟᱱ ᱠᱚ ᱠᱚᱭ ᱠᱤᱫᱤᱧᱟ ᱟᱨᱤᱧ ᱮᱢᱟᱣᱟᱫ ᱠᱚᱣᱟ᱾ ᱢᱮᱱᱠᱷᱟᱱ ᱱᱤᱛ ᱫᱷᱟᱹᱨᱤᱡ ᱵᱚᱱ ᱧᱮᱞ ᱞᱮᱠᱷᱟᱡ ᱚᱱᱠᱟᱱᱟᱜ ᱡᱟᱦᱟᱸᱴᱟᱜ ᱟᱵᱚᱣᱟᱜ ᱜᱚᱲᱚ ᱨᱮᱱᱟᱜ ᱟᱥ ᱡᱚᱝ ᱛᱟᱦᱮᱸ ᱠᱟᱱᱟ, ᱢᱮᱱᱠᱷᱟᱱ ᱚᱱᱠᱟᱱᱟᱜ ᱵᱟᱝ ᱦᱩᱭ ᱠᱟᱱᱟ ᱱᱟᱦᱟᱜ᱾ ᱦᱳᱭ ᱜᱚᱝᱠᱮ, ᱟᱵᱚ ᱱᱚᱰᱮ ᱵᱚᱱ, ᱤᱧ ᱥᱠᱨᱤᱱᱥᱚᱴ ᱤᱧ ᱧᱮᱞ ᱦᱚᱪᱚ ᱫᱟᱲᱮ ᱵᱚᱱᱟ, ᱟᱢ ᱟᱨ ᱦᱟᱸᱜ ᱤᱧ ᱠᱩᱞ ᱫᱟ ᱟᱨ ᱢᱤᱫ ᱜᱷᱟᱹᱲᱤ ᱠᱷᱟᱱ ᱜᱮ᱾ ᱢᱮᱱ ᱞᱮᱠᱷᱟᱡ ᱵᱚᱱ ᱱᱚᱰᱮ ᱱᱤᱛ ᱫᱷᱟᱹᱨᱤᱡ ᱛᱮ 420 ᱴᱟᱠᱟ ᱜᱟᱱ ᱜᱮ ᱱᱟᱦᱟᱜ ᱦᱮᱡ ᱟᱠᱟᱱᱟ᱾ ᱟᱫᱚ ᱚᱱᱟᱜᱮ ᱤᱧ ᱱᱤᱛ ᱫᱷᱟᱹᱨᱤᱡ ᱛᱮ ᱵᱟᱹᱧ ᱥᱚᱫᱚᱨ ᱫᱟᱲᱮ ᱠᱟᱣᱫᱟ, ᱪᱮᱫ ᱞᱮᱠᱟᱛᱤᱧ ᱥᱚᱫᱚᱨᱟ, ᱪᱮᱫ ᱞᱮᱠᱟᱛᱮ ᱵᱟᱝ᱾ ᱛᱷᱚᱲᱟ ᱫᱩᱠ ᱟᱱᱟᱜ ᱵᱤᱥᱚᱭ ᱠᱟᱱ ᱜᱮᱭᱟ ᱱᱟᱦᱟᱜ ᱱᱚᱣᱟ᱾ ᱮᱠᱟᱞ, ᱮᱠᱟᱞ, ᱮᱠᱟᱞ᱾ ᱱᱚᱣᱟ ᱫᱚ ᱱᱟᱦᱟᱜ ᱤᱧᱟᱹᱜ QR code ᱠᱟᱱ ᱜᱮᱭᱟ ᱱᱟᱦᱟᱜ᱾ ᱟᱪᱪᱷᱟ, ᱟᱪᱪᱷᱟ, ᱟᱪᱪᱷᱟ᱾ ᱟᱵᱚ ᱵᱚᱱ ᱟᱸᱡᱚᱢ ᱠᱮᱫᱮᱭᱟ ᱟᱥᱟᱢ ᱯᱚᱱᱚᱛ ᱠᱷᱚᱱᱟᱜ ᱢᱟᱱᱚᱛᱟᱱ ᱜᱚᱝᱠᱮ, ᱱᱩᱭ ᱦᱚᱸ ᱨᱤᱯᱳᱨᱴᱟᱨ ᱠᱟᱱ ᱜᱮᱭᱟᱭ᱾ ᱟᱨ ᱟᱵᱚ ᱥᱟᱱᱟᱢ ᱟᱹᱫᱤᱵᱟᱹᱥᱤ ᱠᱚ ᱥᱮ ᱥᱟᱱᱛᱟᱲ ᱠᱚ ᱡᱟᱦᱟᱸᱭ ᱠᱚᱫᱚ ᱱᱚᱣᱟ ᱟᱲᱟᱝ ᱦᱟᱸᱜ ᱯᱮ ᱵᱩᱡᱮᱫ ᱛᱟᱵᱚᱱᱟ, ᱵᱤᱦᱟᱨ, ᱵᱮᱝᱜᱚᱞ ᱨᱮᱱ, ᱩᱲᱤᱥᱥᱟ ᱨᱮᱱ, ᱥᱮ ᱵᱟᱝᱞᱟᱫᱮᱥ ᱨᱮᱱ, ᱥᱮ ᱱᱮᱯᱟᱞ ᱠᱚᱨᱮ, ᱡᱟᱦᱟᱸ ᱠᱚᱨᱮ ᱟᱵᱚ ᱥᱟᱱᱛᱟᱲ ᱢᱮᱱᱟᱜ ᱵᱚᱱᱟ, ᱯᱚᱥᱪᱤᱢ ᱵᱟᱝᱞᱟ ᱨᱮᱱ ᱢᱚᱛᱚ ᱦᱮᱸ ᱜᱮ, ᱱᱩᱠᱩ ᱠᱚᱴᱷᱮᱱ ᱱᱮᱦᱚᱨ ᱛᱟᱦᱮᱱ ᱠᱟᱱᱟ, ᱱᱩᱠᱩ ᱚᱸᱰᱮᱱ ᱠᱚ ᱡᱟᱦᱟᱸᱭ ᱵᱟᱨᱭᱟ ᱟᱹᱛᱩ ᱨᱮᱱ ᱦᱚᱲ ᱠᱚ ᱩᱱᱟᱹᱜ ᱜᱟᱱ ᱜᱷᱟᱨᱚᱸᱡᱽ ᱱᱤᱛ ᱦᱟᱞᱮ ᱰᱟᱞᱮ ᱨᱮ ᱢᱮᱱᱟᱜ ᱠᱚᱣᱟ᱾ ᱛᱚ ᱱᱚᱣᱟ QR code ᱡᱟᱦᱟᱸ ᱥᱟᱨᱠᱩᱞᱮᱴ ᱠᱟᱱ ᱫᱚ, ᱱᱚᱣᱟ ᱡᱟᱦᱟᱸ ᱯᱟᱥᱱᱟᱣ ᱦᱩᱭᱩᱜ ᱠᱟᱱ ᱫᱚ, ᱤᱧ ᱦᱚᱧ ᱮᱢᱟ ᱱᱚᱣᱟ ᱫᱚ᱾ ᱟᱨ ᱱᱚᱣᱟ ᱨᱮ ᱫᱟᱭᱟ ᱠᱟᱛᱮ ᱜᱚᱲᱚᱜ ᱛᱟᱵᱚᱱ ᱯᱮ᱾ ᱟᱵᱚ ᱥᱟᱱᱛᱟᱲ ᱦᱚᱲ ᱵᱟᱨ ᱵᱟᱨ ᱚᱸᱰᱮ ᱠᱚ ᱨᱚᱰᱚᱡ ᱠᱚᱪᱞᱚᱱ ᱦᱚᱪᱚᱜ ᱠᱟᱱᱟ᱾ ᱟᱨ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱩᱱᱠᱩ ᱚᱸᱰᱮ ᱚᱠᱟ ᱞᱮᱠᱟ ᱠᱟᱛᱮ ᱵᱚᱱ ᱨᱤᱞᱤᱯ ᱫᱟᱲᱮᱭᱟᱠᱚᱣᱟ, ᱚᱠᱟ ᱞᱮᱠᱟ ᱠᱟᱛᱮ ᱵᱚᱱ ᱜᱚᱲᱚ ᱫᱟᱲᱮᱭᱟᱠᱚᱣᱟ᱾ ᱵᱟᱨ ᱵᱟᱨ ᱩᱱᱠᱩ ᱪᱮᱛᱟᱱ ᱨᱮ ᱡᱟᱦᱟᱸ ᱱᱟᱦᱟᱪᱟᱨ ᱦᱩᱭᱩᱜ ᱠᱟᱱᱟ, ᱱᱚᱣᱟ ᱱᱟᱦᱟᱪᱟᱨ ᱨᱮᱱᱟᱜ ᱢᱤᱫᱴᱮᱱ ᱥᱛᱷᱟᱭᱤ ᱥᱚᱢᱟᱫᱷᱟᱱ ᱦᱩᱭᱩᱜ ᱫᱚᱨᱠᱟᱨ ᱠᱟᱱ ᱞᱮᱠᱟᱧ ᱢᱚᱱᱮᱭᱮᱫᱟ᱾ ᱜᱚᱢᱠᱮ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱢᱮᱭᱟ ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ᱾ ᱢᱟ ᱮᱱᱠᱷᱟᱱ ᱱᱟᱯᱟᱭ ᱛᱮ ᱛᱟᱦᱮᱱ ᱛᱟᱵᱚᱱ ᱯᱮ᱾ ᱡᱚᱦᱟᱨ ᱜᱮ᱾